ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱱᱚᱣᱟ ᱱᱟᱣᱟ ᱞᱟᱭᱤᱵᱷ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱟᱹᱞᱤᱧ ᱟᱨᱦᱚᱸ ᱵᱟᱱᱟ ᱦᱚᱲ, ᱱᱩᱭ ᱱᱚᱛᱮ ᱢᱮᱰᱟᱢ, ᱞᱟᱭᱤᱵᱷ ᱨᱮᱞᱤᱧ ᱦᱮᱡ ᱟᱠᱟᱱᱟ᱾ ᱟᱨ ᱵᱤᱥᱮᱥ ᱠᱟᱛᱮ ᱛᱮᱦᱮᱧ ᱥᱟᱱᱰᱮ ᱠᱟᱱᱟ, ᱚᱱᱟᱛᱮ ᱥᱠᱩᱞ ᱠᱚ ᱪᱷᱩᱴᱤ ᱜᱮᱭᱟ᱾ ᱟᱫᱚ ᱞᱟᱭᱤᱵᱷ ᱵᱷᱤᱰᱤᱭᱳ ᱟᱯᱮ ᱠᱚ ᱥᱟᱢᱟᱝ ᱨᱮᱞᱤᱧ ᱟᱹᱜᱩ ᱠᱮᱫᱟ, ᱟᱯᱮ ᱠᱚ ᱥᱟᱞᱟᱜ ᱧᱟᱯᱟᱢ, ᱨᱚᱯᱚᱲ, ᱜᱟᱯᱟᱞ ᱢᱟᱨᱟᱣ ᱞᱟᱹᱜᱤᱫ᱾ ᱟᱞᱮᱭᱟᱜ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱪᱮᱫ ᱠᱚ ᱦᱤᱡᱩᱜ ᱠᱟᱱᱟ, ᱛᱤᱱᱟᱹᱜ ᱫᱤᱱ ᱛᱮ ᱦᱤᱡᱩᱜᱼᱟ, ᱚᱱᱟ ᱠᱚ ᱥᱟᱱᱟᱢ ᱱᱚᱣᱟ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱨᱮᱞᱤᱧ ᱞᱟᱹᱭᱟ᱾ ᱟᱫᱚ ᱵᱤᱱᱟᱹ ᱵᱤᱞᱚᱢ ᱠᱟᱛᱮ ᱫᱮᱞᱟ ᱦᱤᱡᱩᱜ ᱛᱟᱵᱚᱱ ᱯᱮ ᱞᱟᱭᱤᱵᱷ ᱨᱮ, ᱟᱯᱮ ᱠᱚᱦᱚᱸ ᱟᱸᱡᱚᱢ ᱞᱟᱹᱜᱤᱫ ᱥᱮ ᱵᱟᱰᱟᱭ ᱞᱟᱹᱜᱤᱫ, ᱟᱨ ᱠᱚᱢᱮᱱᱴ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ ᱱᱚᱣᱟ ᱢᱳᱥᱚᱢ ᱨᱮ? ᱢᱚᱡᱽ ᱱᱟᱯᱟᱭ ᱵᱮᱥ ᱢᱮᱱᱟᱜ ᱯᱮᱭᱟ ᱥᱮ ᱵᱟᱝ? ᱟᱞᱮ ᱠᱚ ᱢᱚᱡᱽ ᱜᱮᱭᱟᱞᱮ, ᱵᱮᱥ ᱜᱮᱭᱟᱞᱮ, ᱱᱟᱯᱟᱭ ᱜᱮᱭᱟᱞᱮ᱾ ᱟᱫᱚ ᱛᱷᱚᱲᱟ ᱜᱟᱱ ᱢᱮᱰᱟᱢ ᱤᱧ ᱠᱩᱞᱤᱭᱮᱭᱟ, ᱩᱱᱤ ᱪᱮᱫ ᱮ ᱞᱟᱹᱭ ᱛᱟᱵᱚᱱᱟ᱾ ᱢᱟ ᱜᱟᱞᱢᱟᱨᱟᱣ ᱢᱮ ᱛᱷᱚᱲᱟ ᱜᱟᱱ, ᱡᱟᱦᱟᱱᱟᱜ ᱠᱚ ᱞᱟᱹᱭ ᱢᱮ᱾ ᱡᱚᱦᱟᱨ ᱜᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱟᱞᱮ ᱫᱚ ᱱᱚᱛᱮ ᱫᱚᱞᱮ ᱢᱚᱡᱽ ᱜᱮᱭᱟ, ᱟᱯᱮ ᱯᱮ ᱢᱚᱡᱽ ᱥᱮ ᱵᱟᱝ? ᱞᱟᱹᱭ ᱯᱮ ᱠᱚᱢᱮᱱᱴ ᱠᱟᱛᱮ᱾ ᱟᱞᱮ ᱥᱮᱫ ᱫᱚ ᱫᱟᱜ ᱫᱟ, ᱟᱯᱮ ᱥᱮᱫ ᱯᱮ ᱫᱟᱜ ᱫᱟᱭ ᱥᱮ ᱵᱟᱝ? ᱦᱳᱲᱳ ᱠᱚ ᱨᱚᱦᱚᱭ ᱯᱮ ᱮᱦᱚᱵ ᱠᱮᱫᱟ ᱥᱮ ᱵᱟᱝ? ᱟᱞᱮ ᱥᱮᱫ ᱫᱚ ᱡᱚᱱᱰᱨᱟ ᱠᱚᱞᱮ ᱯᱩ ᱵᱟᱲᱟᱭᱮᱫ ᱠᱟᱱᱟ᱾ ᱛᱮᱦᱮᱧ ᱫᱚ ᱥᱟᱱᱰᱮ ᱠᱟᱱᱟ ᱟᱨ ᱛᱮᱦᱮᱧᱟᱜ ᱢᱳᱥᱚᱢ ᱫᱚ ᱩᱱᱟᱹᱜ ᱥᱟᱯᱷ ᱫᱚ ᱵᱟᱹᱱᱩᱜᱼᱟ᱾ ᱛᱮᱦᱮᱧ ᱫᱟᱜ ᱧᱩᱨᱩᱜ ᱠᱟᱱᱟ ᱜᱷᱟᱱᱮ ᱜᱷᱟᱱᱮ, ᱡᱷᱤᱯᱤᱨ ᱡᱷᱤᱯᱤᱨ᱾ ᱟᱯᱮ ᱛᱷᱚᱲᱟ ᱜᱟᱱᱤᱧ ᱩᱫᱩᱜ ᱟᱯᱮ ᱠᱟᱱᱟ ᱯᱷᱨᱚᱱᱴ ᱠᱮᱢᱮᱨᱟ ᱛᱮ, ᱱᱟᱥᱮᱱᱟᱜ ᱯᱮ ᱧᱮᱞ ᱫᱟᱲᱮᱭᱟᱜᱼᱟ᱾ ᱯᱩᱨᱟᱹ ᱫᱩᱱᱤᱭᱟᱹ ᱫᱷᱩᱱ ᱜᱮ ᱧᱮᱞᱚᱜ ᱠᱟᱱᱟ ᱦᱟᱱᱮ ᱦᱟᱱᱛᱮ᱾ ᱱᱚᱜᱼᱚᱭ ᱱᱚᱝᱠᱟ ᱧᱮᱞᱚᱜ ᱠᱟᱱᱟ ᱵᱟᱦᱨᱮ ᱥᱮᱫ ᱫᱚ᱾ ᱦᱟᱹᱨᱭᱟᱹᱲ ᱜᱮ᱾ ᱟᱫᱚ ᱛᱮᱦᱮᱧ ᱫᱚ ᱚᱱᱮ ᱚᱱᱠᱟ ᱢᱳᱥᱚᱢ ᱩᱱᱟᱹᱜ ᱢᱚᱡᱽ ᱵᱟᱹᱱᱩᱜᱼᱟ, ᱚᱱᱟᱛᱮ ᱚᱲᱟᱜ ᱵᱷᱤᱛᱨᱤ ᱨᱮᱜᱮ ᱵᱚᱞᱚ ᱠᱟᱛᱮ ᱞᱟᱭᱤᱵᱷ ᱥᱴᱨᱤᱢ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱛᱤᱦᱤᱧ ᱟᱞᱮᱭᱟᱜ ᱜᱨᱩᱯ ᱨᱮᱭᱟᱜ ᱢᱤᱴᱤᱝ ᱦᱚᱸᱞᱮ ᱫᱚᱦᱚ ᱟᱠᱟᱫᱟ ᱱᱟᱦᱟᱜ 12 ᱵᱟᱡᱮ ᱚᱠᱛᱮ, 11 ᱠᱷᱚᱱ ᱞᱟᱹᱭ ᱠᱟᱛᱮ 12 ᱵᱟᱡᱮ ᱵᱤᱪ ᱨᱮ᱾ ᱟᱨ ᱵᱤᱥᱮᱥ ᱠᱟᱛᱮ ᱚᱱᱟ ᱢᱤᱴᱤᱝ ᱫᱚ ᱟᱹᱰᱤ ᱵᱷᱟᱜᱮ ᱤᱭᱟᱹ ᱛᱮᱜᱮ ᱞᱮ ᱫᱚᱦᱚ ᱟᱠᱟᱫᱟ᱾ ᱟᱞᱮᱭᱟᱜ ᱜᱨᱩᱯ ᱨᱮᱭᱟᱜ ᱡᱟᱦᱟᱸ ᱧᱩᱛᱩᱢ ᱦᱩᱭᱩᱜ ᱠᱟᱱ ᱮᱥᱴᱤ ᱩᱛᱱᱟᱹᱣ ᱟᱠᱷᱲᱟ, ᱚᱱᱟᱜᱮ ᱪᱮᱫ ᱞᱮᱠᱟ ᱛᱮ ᱞᱟᱦᱟ ᱥᱮᱫ ᱤᱫᱤ ᱦᱩᱭᱩᱜᱼᱟ, ᱚᱱᱟ ᱵᱟᱠᱷᱨᱟ ᱜᱮ ᱛᱮᱦᱮᱧ ᱢᱤᱴᱤᱝ ᱞᱮ ᱫᱚᱦᱚ ᱟᱠᱟᱫᱟ᱾ ᱟᱞᱮᱨᱮᱱ ᱛᱤᱱᱟᱹᱜ ᱢᱮᱢᱵᱟᱨ ᱠᱚ ᱢᱮᱱᱟᱜ ᱠᱚ, ᱩᱱᱠᱩ ᱱᱟᱦᱟᱜ ᱠᱚ ᱦᱤᱡᱩᱜ ᱠᱟᱱᱟ ᱠᱤᱪᱷᱩ ᱜᱟᱱ ᱵᱟᱫᱽ ᱜᱮ᱾ ᱟᱫᱚ ᱦᱩᱭ ᱫᱟᱲᱮᱭᱟᱜᱼᱟ ᱩᱱᱠᱩ ᱠᱚ ᱥᱟᱞᱟᱜ ᱦᱚᱸᱵᱚᱱ ᱧᱟᱯᱟᱢᱚᱜᱼᱟ ᱦᱟᱸᱜ ᱮᱴᱟᱜ ᱵᱷᱤᱰᱤᱭᱳ ᱨᱮ, ᱮᱴᱟᱜ ᱪᱮᱱᱮᱞ ᱠᱚᱨᱮ᱾ ᱟᱨ ᱟᱞᱮ ᱥᱟᱶᱛᱮ ᱟᱹᱰᱤᱜᱟᱱ ᱪᱮᱱᱮᱞ ᱢᱮᱱᱟᱜ ᱛᱟᱞᱮᱭᱟ ᱟᱞᱮᱭᱟᱜ ᱱᱚᱣᱟ ᱮᱥᱴᱤ ᱩᱛᱱᱟᱹᱣ ᱟᱠᱷᱲᱟ ᱨᱮ᱾ ᱡᱮᱭᱥᱮ ᱦᱩᱭᱩᱜ ᱠᱟᱱᱟ ᱢᱟᱱᱣᱟ ᱡᱩᱰᱟᱹᱥᱤ, ᱰᱟᱱᱥᱟᱨ ᱨᱤᱭᱟ ᱠᱳᱞ, ᱟᱨ ᱥᱤᱞᱟ ᱢᱟᱨᱟᱱᱰᱤ ᱚᱯᱷᱤᱥᱤᱭᱟᱞ, ᱟᱠᱤᱞ ᱨᱟᱡᱽ ᱢᱩᱨᱢᱩ ᱚᱯᱷᱤᱥᱤᱭᱟᱞ, ᱟᱨᱦᱚᱸ ᱢᱮᱱᱟᱜᱼᱟ ᱠᱟᱨᱟᱢᱰᱟᱨ ᱚᱯᱷᱤᱥᱤᱭᱟᱞ, ᱮᱱᱣᱟᱞ ᱵᱟᱹᱵᱩ ᱚᱯᱷᱤᱥᱤᱭᱟᱞ, ᱟᱨ ᱟᱭᱢᱟ ᱰᱷᱮᱨ ᱪᱮᱱᱮᱞ ᱢᱮᱱᱟᱜᱼᱟ, ᱡᱟᱦᱟᱸ ᱫᱚ ᱵᱟᱹᱧ ᱞᱟᱹᱭᱫᱟ ᱯᱷᱤᱞᱦᱟᱞ ᱫᱚ᱾ ᱱᱚᱣᱟ ᱵᱟᱨᱭᱟ ᱪᱮᱱᱮᱞ ᱨᱮ ᱯᱩᱨᱟᱹ ᱡᱳᱨᱥᱳᱨ ᱛᱮ ᱥᱚᱨᱴ ᱯᱷᱤᱞᱢ ᱠᱚ ᱥᱩᱴ ᱦᱩᱭᱩᱜ ᱠᱟᱱᱟ, ᱟᱨ ᱵᱟᱨᱭᱟ ᱨᱮᱫᱚ ᱜᱟᱱᱟ᱾ ᱟᱫᱚ ᱛᱟᱡᱟ ᱟᱯᱰᱮᱴ ᱪᱮᱱᱮᱞ ᱠᱚᱨᱮᱱᱟᱜ ᱫᱚ ᱱᱚᱣᱟ ᱜᱮ, ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱞᱟᱹᱜᱤᱫ ᱛᱮ ᱥᱚᱨᱴ ᱯᱷᱤᱞᱢ ᱠᱚᱢᱯᱞᱤᱴ ᱮᱰᱤᱴ ᱠᱟᱛᱮ ᱨᱮᱰᱤ ᱠᱟᱱᱟ᱾ 2 ᱫᱤᱱ ᱠᱷᱟᱱ ᱵᱟᱫᱽ ᱜᱮ ᱟᱯᱞᱳᱰᱚᱜᱼᱟ ᱱᱟᱦᱟᱜ, ᱪᱮᱫᱟᱜ ᱥᱮ ᱢᱤᱣᱡᱤᱠ ᱟᱹᱣᱨᱤ ᱠᱚᱢᱯᱳᱡᱚᱜᱼᱟ, ᱢᱤᱣᱡᱤᱠ ᱟᱹᱣᱨᱤ ᱚᱱᱟᱨᱮ ᱵᱮᱱᱟᱜᱼᱟ᱾ ᱛᱚ 2 ᱫᱤᱱ ᱥᱚᱢᱚᱭ ᱞᱟᱜᱟᱜᱼᱟ ᱢᱤᱣᱡᱤᱠ ᱵᱮᱱᱟᱣ ᱨᱮᱦᱚᱸ᱾ ᱟᱨ ᱟᱹᱰᱤ ᱡᱷᱟᱠᱟᱥ ᱯᱟᱨᱤᱵᱟᱨᱤᱠ ᱥᱚᱨᱴ ᱯᱷᱤᱞᱢ ᱠᱟᱱᱟ᱾ ᱟᱵᱚ ᱥᱚᱢᱟᱡᱽ ᱨᱮ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱠᱚ ᱛᱟᱦᱮᱱ ᱠᱟᱱᱟ ᱜᱷᱟᱨᱚᱸᱡᱽ ᱯᱚᱨᱤᱵᱟᱨ ᱨᱮ, ᱦᱚᱯᱚᱱ ᱠᱤᱢᱤᱱ, ᱜᱚᱜᱚ ᱵᱟᱵᱟ ᱪᱮᱫ ᱢᱚᱡᱽ ᱛᱮᱠᱚ ᱛᱟᱦᱮᱱ ᱠᱟᱱᱟ ᱥᱮ ᱵᱟᱹᱲᱤᱡ ᱛᱮᱠᱚ ᱛᱟᱦᱮᱱ ᱠᱟᱱᱟ, ᱥᱩᱞᱩᱠ ᱛᱮᱠᱚ ᱛᱟᱦᱮᱱ ᱠᱟᱱᱟ ᱥᱮ ᱵᱮᱥᱩᱞᱩᱠ ᱠᱚ ᱛᱟᱦᱮᱱ ᱠᱟᱱᱟ, ᱱᱚᱣᱟ ᱠᱚ ᱵᱟᱠᱷᱨᱟ ᱛᱮᱜᱮ ᱯᱩᱨᱟᱹ ᱵᱤᱥᱛᱟᱨ ᱨᱮ ᱥᱚᱫᱚᱨ ᱠᱟᱱᱟ᱾ ᱚᱱᱟ ᱥᱚᱨᱴ ᱯᱷᱤᱞᱢ ᱨᱮ ᱧᱮᱞ ᱠᱟᱛᱮ ᱟᱹᱰᱤ ᱢᱚᱡᱽ ᱵᱚᱱ ᱟᱹᱭᱠᱟᱹᱣᱟ, ᱥᱮ ᱡᱟᱦᱟᱱᱟᱜ ᱥᱤᱠᱷᱟᱹᱣᱱᱟ ᱦᱚᱸᱵᱚᱱ ᱧᱟᱢᱟ ᱡᱮ ᱟᱵᱚ ᱯᱚᱨᱤᱵᱟᱨ ᱨᱮ, ᱜᱷᱟᱨᱚᱸᱡᱽ ᱨᱮ ᱜᱚᱜᱚ ᱵᱟᱵᱟ ᱥᱟᱞᱟᱜ ᱪᱮᱫ ᱞᱮᱠᱟ ᱵᱮᱣᱦᱟᱨ ᱦᱩᱭᱩᱜᱼᱟ, ᱛᱤᱱᱟᱹᱜ ᱢᱚᱡᱽ ᱥᱮ ᱵᱟᱹᱲᱤᱡ ᱵᱮᱣᱦᱟᱨ ᱦᱩᱭᱩᱜᱼᱟ, ᱚᱱᱟ ᱠᱚᱵᱚᱱ ᱥᱤᱠᱷᱱᱟᱹᱛᱚᱜᱼᱟ, ᱢᱟᱱᱮ ᱪᱮᱫ ᱡᱚᱝ ᱟᱵᱚᱱ᱾ ᱟᱫᱚ ᱥᱚᱨᱴ ᱯᱷᱤᱞᱢ ᱚᱱᱟ ᱟᱹᱰᱤ ᱞᱚᱜᱚᱱ ᱜᱮ ᱦᱤᱡᱩᱜ ᱠᱟᱱ ᱛᱟᱵᱚᱱᱟ ᱦᱟᱸᱜ᱾ ᱡᱟᱦᱟᱸᱭ ᱡᱩᱫᱤ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱛᱤᱱᱟᱹᱜ ᱵᱷᱤᱰᱤᱭᱳ ᱦᱤᱡᱩᱜ, ᱚᱱᱟ ᱨᱮᱭᱟᱜ ᱧᱮᱞ ᱠᱟᱛᱮ ᱨᱟᱹᱥᱠᱟᱹᱜ ᱯᱮ, ᱢᱟᱡᱟ ᱦᱟᱛᱟᱣ ᱯᱮ᱾ ᱡᱟᱦᱟᱱᱟᱜ ᱵᱷᱟᱜᱮᱭᱟᱜ ᱫᱚ ᱥᱤᱠᱷᱱᱟᱹᱛ ᱦᱟᱛᱟᱣ ᱯᱮ, ᱵᱟᱹᱲᱤᱡᱟᱜ ᱫᱚ ᱥᱟᱭᱤᱰ ᱠᱟᱜ ᱯᱮ᱾ ᱪᱮᱫᱟᱜ ᱡᱮ ᱠᱳᱭ ᱵᱷᱤ ᱥᱚᱨᱴ ᱯᱷᱤᱞᱢ ᱦᱳ, ᱞᱚᱝ ᱯᱷᱤᱞᱢ ᱦᱳ, ᱵᱮᱥ ᱵᱟᱹᱲᱤᱡ ᱥᱟᱱᱟᱢᱟᱜ ᱜᱮ ᱛᱟᱦᱮᱱᱟ ᱚᱱᱟ ᱟᱱᱫᱟᱨ ᱨᱮ᱾ ᱟᱫᱚ ᱟᱯᱱᱟᱨ ᱛᱮᱜᱮ ᱚᱱᱟ ᱫᱚ ᱵᱟᱪᱷᱱᱟᱣ ᱦᱩᱭᱩᱜᱼᱟ᱾ ᱵᱮᱥᱟᱜ ᱫᱚᱵᱚᱱ ᱟᱯᱱᱟᱨ ᱢᱟ, ᱵᱟᱹᱲᱤᱡᱟᱜ ᱫᱚᱵᱚᱱ ᱥᱟᱭᱤᱰ ᱠᱟᱜ ᱢᱟ᱾ ᱠᱟᱹᱦᱤ ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ ᱡᱮ ᱢᱮᱱᱛᱮ ᱵᱮᱥᱟᱜ ᱜᱮ ᱟᱵᱚ ᱵᱚᱱ ᱜᱤᱰᱤ ᱠᱟᱜᱼᱟ ᱟᱨ ᱵᱟᱹᱲᱤᱡᱟᱜ ᱜᱮᱵᱚᱱ ᱟᱯᱱᱟᱨᱟ᱾ ᱥᱚᱧᱡᱚᱭ ᱢᱩᱨᱢᱩ ᱜᱚᱢᱠᱮ, ᱦᱟᱭ, ᱡᱚᱦᱟᱨ ᱜᱮ᱾ ᱥᱚᱧᱡᱚᱭ, ᱟᱢᱮᱢ ᱞᱟᱭᱤᱵᱷ ᱨᱮᱢ ᱦᱮᱡ ᱠᱟᱱᱟ, ᱟᱭᱢᱟ ᱟᱭᱢᱟ ᱥᱟᱨᱦᱟᱣ᱾ ᱟᱹᱞᱤᱧᱟᱜ ᱛᱮᱦᱮᱧᱟᱜ ᱱᱚᱣᱟ ᱵᱷᱤᱰᱤᱭᱳᱢ ᱧᱮᱞ ᱮᱫᱟ᱾ ᱟᱫᱚ ᱛᱮᱦᱮᱧ ᱫᱤᱱ ᱫᱚ ᱟᱵᱚ ᱵᱚᱱ ᱵᱟᱲᱟᱭᱟ, ᱥᱟᱱᱰᱮ ᱫᱤᱱ ᱥᱮ ᱮᱛᱣᱟᱨ ᱫᱤᱱ ᱫᱚ ᱜᱚᱴᱟ ᱵᱷᱟᱨᱚᱛ ᱫᱤᱥᱚᱢ ᱨᱮ ᱥᱚᱨᱠᱟᱨᱤ ᱦᱳ, ᱯᱨᱟᱭᱵᱷᱮᱴ ᱦᱳ, ᱱᱚᱣᱟ ᱠᱚ ᱥᱟᱱᱟᱢ ᱪᱷᱩᱴᱤ ᱛᱟᱦᱮᱱᱟ᱾ ᱥᱚᱧᱡᱚᱭ ᱵᱟᱹᱵᱩ, ᱠᱩᱞᱤ ᱠᱮᱫᱟᱢ ᱠᱟᱦᱟᱸ ᱥᱮ ᱦᱳ? ᱛᱚ ᱟᱞᱮ ᱫᱚ ᱦᱩᱭᱩᱜ ᱠᱟᱱᱟᱞᱮ ᱡᱷᱟᱲᱠᱷᱚᱸᱰ ᱨᱮᱭᱟᱜ ᱜᱤᱨᱤᱰᱤ ᱡᱮᱞᱟ᱾ ᱟᱨ ᱥᱚᱧᱡᱚᱭ ᱵᱟᱹᱵᱩ, ᱟᱢ ᱫᱚ ᱚᱠᱟ ᱨᱮᱱ ᱠᱟᱱᱟᱢ? ᱛᱷᱚᱲᱟ ᱜᱟᱱ ᱟᱢ ᱦᱚᱸ ᱞᱟᱹᱭ ᱛᱟᱵᱚᱱ ᱢᱮ, ᱠᱚᱢᱮᱱᱴ ᱨᱮ ᱞᱟᱹᱭ ᱛᱟᱵᱚᱱ ᱢᱮ ᱚᱠᱟ ᱠᱷᱚᱱᱮᱢ ᱢᱮᱱ ᱮᱫᱟ᱾ ᱴᱷᱤᱠ ᱜᱮᱭᱟ᱾ ᱟᱨ ᱛᱮᱦᱮᱧ ᱫᱚ ᱟᱭᱢᱟ ᱞᱮᱠᱟᱱᱟᱜ ᱵᱚᱱ ᱜᱟᱞᱢᱟᱨᱟᱜᱼᱟ ᱱᱚᱣᱟ ᱞᱟᱭᱤᱵᱷ ᱥᱮᱥᱚᱱ ᱨᱮ᱾ ᱪᱮᱫᱟᱜ ᱥᱮ ᱟᱵᱚ ᱟᱹᱫᱤᱵᱟᱹᱥᱤ ᱠᱚ ᱵᱟᱠᱷᱨᱟ ᱛᱮᱦᱚᱸ ᱵᱚᱱ ᱜᱟᱞᱢᱟᱨᱟᱜᱼᱟ, ᱱᱤᱛᱚᱜ ᱥᱳᱥᱟᱞ ᱢᱤᱰᱤᱭᱟ ᱨᱮ ᱟᱹᱰᱤ ᱜᱟᱱ ᱵᱚᱱ ᱧᱮᱞ ᱮᱫᱟ, ᱟᱵᱚ ᱟᱹᱫᱤᱵᱟᱹᱥᱤ ᱠᱚ ᱛᱟᱞᱟᱨᱮ ᱟᱹᱰᱤ ᱟᱸᱴ ᱵᱮᱵᱟᱹᱲᱤᱡ ᱦᱩᱭᱩᱜ ᱠᱟᱱᱟ᱾ ᱠᱤᱪᱷᱩ ᱫᱤᱱ ᱞᱟᱦᱟᱨᱮ ᱟᱵᱚ ᱟᱭᱢᱟ ᱟᱭᱢᱟ ᱥᱟᱨᱦᱟᱣ ᱥᱚᱧᱡᱚᱭ ᱵᱟᱹᱵᱩ, ᱟᱢ ᱱᱮᱯᱟᱞ ᱠᱷᱚᱱ ᱢᱮᱱᱟᱢᱟ, ᱟᱹᱰᱤ ᱟᱹᱰᱤ ᱥᱟᱨᱦᱟᱣ᱾ ᱟᱞᱮ ᱫᱚ ᱵᱷᱟᱨᱚᱛ, ᱵᱟᱲᱟᱭ ᱜᱮᱭᱟᱢ, ᱤᱱᱰᱤᱭᱟ, ᱤᱱᱰᱤᱭᱟ ᱨᱮᱭᱟᱜ ᱢᱤᱫᱴᱮᱱ ᱡᱷᱟᱲᱠᱷᱚᱸᱰ ᱨᱟᱡᱽ ᱨᱮᱭᱟᱜ ᱜᱤᱨᱤᱰᱤ ᱡᱮᱞᱟ ᱠᱷᱚᱱ᱾ ᱟᱫᱚ ᱟᱭᱢᱟ ᱟᱭᱢᱟ ᱥᱟᱨᱦᱟᱣ᱾ ᱛᱮᱦᱮᱧ ᱟᱵᱚ ᱵᱷᱟᱨᱚᱛ ᱫᱤᱥᱚᱢ ᱨᱮ ᱟᱹᱰᱤ ᱱᱟᱦᱟᱪᱟᱨ ᱟᱹᱫᱤᱵᱟᱹᱥᱤ ᱠᱚ ᱛᱟᱞᱟᱛᱮ ᱦᱩᱭᱩᱜ ᱠᱟᱱᱟ᱾ ᱠᱤᱪᱷᱩ ᱫᱤᱱ ᱜᱮ ᱯᱟᱨᱚᱢ ᱟᱠᱟᱱᱟ, ᱡᱟᱹᱢᱤᱱ ᱵᱟᱠᱷᱨᱟ ᱛᱮ ᱫᱤᱠᱩ ᱠᱚ ᱟᱵᱚᱨᱮᱱ ᱦᱚᱲ ᱜᱚᱜᱚ ᱦᱚᱲ ᱫᱟᱞ ᱠᱟᱛᱮ ᱠᱚ ᱨᱟᱹᱯᱩᱫ ᱵᱟᱲᱟ ᱠᱮᱫ ᱠᱚᱣᱟ ᱥᱮᱠᱚ ᱜᱷᱟᱭᱮᱞ ᱵᱟᱲᱟ ᱠᱮᱫ ᱠᱚᱣᱟ, ᱟᱹᱰᱤ ᱟᱸᱴ ᱠᱚ ᱫᱟᱞ ᱠᱮᱫ ᱠᱚᱣᱟ, ᱚᱱᱟ ᱦᱚᱸ ᱜᱚᱜᱚ ᱦᱚᱲ᱾ ᱢᱮᱱᱠᱷᱟᱱ ᱟᱵᱚᱨᱮᱱ ᱡᱷᱟᱲᱠᱷᱚᱸᱰ ᱥᱚᱨᱠᱟᱨ ᱚᱠᱟᱴᱟᱜ ᱜᱮ ᱵᱟᱭ ᱢᱮᱫ ᱞᱩᱛᱩᱨᱟᱜ ᱠᱟᱱᱟ, ᱩᱱᱠᱩ ᱫᱟᱫᱟᱞ ᱦᱚᱲ ᱥᱮ ᱫᱟᱫᱟᱞ ᱫᱤᱠᱩ ᱵᱟᱭ ᱛᱚᱞ ᱞᱮᱫ ᱠᱚᱣᱟ᱾ ᱟᱨᱦᱚᱸ ᱦᱚᱞᱟ ᱢᱟᱦᱟᱸᱫᱮᱨ ᱜᱮ ᱯᱟᱹᱠᱩᱲ ᱨᱮᱭᱟᱜ ᱢᱤᱫᱴᱮᱱ ᱦᱳᱥᱴᱮᱞ ᱨᱮ ᱟᱵᱚ ᱟᱹᱫᱤᱵᱟᱹᱥᱤ ᱠᱚᱲᱟ ᱠᱚ ᱯᱩᱨᱟᱹ ᱯᱩᱞᱤᱥ ᱴᱷᱮᱡ ᱠᱚ ᱫᱟᱞ ᱦᱚᱪᱚᱭᱮᱱᱟ᱾ ᱡᱚᱦᱟᱨ ᱜᱮ ᱡᱤᱯ ᱵᱟᱹᱵᱩ᱾ ᱚᱠᱟ ᱠᱷᱚᱡ ᱪᱚᱢ ᱢᱮᱱᱮᱫ ᱡᱤᱯ ᱵᱟᱹᱵᱩ ᱟᱢ ᱦᱚᱸ? संजय बाबू, झारखंड का सरकार क्या कर रहा है? लगता है झारखंड का सरकार सो गया है। ᱟᱹᱫᱤᱵᱟᱹᱥᱤ ᱩᱯᱚᱨ ᱵᱟᱭ ᱫᱷᱮᱭᱟᱱ ᱫᱟ᱾ ᱟᱨ ᱛᱤᱱᱟᱹᱜ ᱱᱟᱦᱟᱪᱟᱨ ᱦᱩᱭᱩᱜ ᱠᱟᱱᱟ ᱟᱹᱫᱤᱵᱟᱹᱥᱤ ᱠᱚ ᱥᱟᱞᱟᱜ, ᱱᱩᱭ ᱦᱮᱢᱚᱱᱛ ᱥᱚᱨᱠᱟᱨ ᱵᱟᱭ ᱫᱷᱮᱭᱟᱱ ᱫᱟ, ᱵᱟᱭ ᱢᱮᱫ ᱞᱩᱛᱩᱨᱟᱜ ᱠᱟᱱᱟ, ᱧᱮᱞᱚᱜ ᱠᱟᱱᱟ᱾ ᱪᱮᱫᱟᱜ ᱥᱮ ᱦᱳᱥᱴᱮᱞ ᱨᱮᱦᱚᱸ ᱟᱹᱰᱤ ᱡᱳᱨ ᱠᱚ ᱫᱟᱞ ᱟᱠᱟᱫ ᱠᱚᱣᱟ, ᱚᱱᱟ ᱦᱚᱸ ᱧᱤᱫᱟᱹ ᱥᱮᱫ ᱥᱮᱱ ᱠᱟᱛᱮ ᱯᱩᱞᱤᱥ᱾ ᱡᱤᱢᱢᱤ ᱢᱩᱨᱢᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱟᱨ ᱱᱚᱣᱟ ᱯᱟᱹᱠᱩᱲ ᱨᱮᱭᱟᱜ ᱦᱳᱥᱴᱮᱞ ᱨᱮ ᱟᱹᱰᱤ ᱵᱟᱹᱲᱤᱡ ᱵᱮᱣᱦᱟᱨ ᱦᱩᱭ ᱠᱟᱱᱟ ᱚᱸᱰᱮᱱ ᱠᱚ ᱠᱚᱲᱟ ᱠᱚ ᱥᱟᱞᱟᱜ ᱥᱮ ᱚᱸᱰᱮᱱ ᱠᱚ ᱠᱚᱞᱮᱡᱽ ᱠᱚᱲᱟ ᱥᱮ ᱥᱠᱩᱞ ᱠᱚᱲᱟ ᱠᱚ ᱥᱟᱞᱟᱜ᱾ ᱫᱩᱢᱠᱟ ᱥᱮ, ᱟᱭᱢᱟ ᱥᱟᱨᱦᱟᱣ᱾ ᱟᱫᱚ ᱱᱚᱝᱠᱟ ᱫᱚ ᱵᱟᱝ ᱦᱩᱭᱩᱜ ᱪᱮᱫ ᱡᱟᱹᱨᱩᱲ ᱠᱟᱱᱟ᱾ ᱛᱚ ᱫᱩᱢᱠᱟ ᱠᱷᱚᱱ ᱦᱚᱸ ᱟᱭᱢᱟ ᱰᱷᱮᱨ ᱪᱷᱟᱛᱨᱚ ᱱᱮᱛᱟ ᱚᱸᱰᱮ ᱠᱚ ᱥᱮᱱ ᱟᱠᱟᱱᱟ, ᱥᱮᱱ ᱠᱟᱛᱮ ᱜᱚᱲᱚ ᱜᱚᱯᱚᱲᱚ ᱞᱟᱹᱜᱤᱫ᱾ ᱱᱚᱣᱟ ᱫᱚ ᱟᱹᱰᱤ ᱵᱷᱟᱜᱮ ᱠᱟᱛᱷᱟ ᱠᱟᱱᱟ᱾ ᱟᱨ ᱱᱚᱝᱠᱟ ᱜᱮ ᱟᱵᱚ ᱟᱹᱫᱤᱵᱟᱹᱥᱤ ᱜᱚᱲᱚ ᱜᱚᱯᱚᱲᱚ ᱡᱟᱹᱨᱩᱲ ᱠᱟᱱᱟ᱾ ᱟᱵᱚᱨᱮᱱ ᱥᱚᱨᱠᱟᱨ ᱫᱚ ᱪᱮᱫ ᱦᱚᱸ ᱵᱟᱭ ᱪᱤᱠᱟᱹᱭᱟ᱾ ᱩᱱᱤ ᱫᱚ ᱵᱩᱡᱽ ᱫᱟᱲᱮᱭᱟᱜ ᱠᱷᱟᱡ ᱵᱚᱱ, ᱩᱱᱤ ᱫᱚ ᱟᱡ ᱜᱮ ᱠᱷᱩᱫᱮ ᱵᱮᱭᱢᱟᱱᱮ ᱥᱩᱨᱩ ᱠᱮᱫᱟ, ᱵᱮᱭᱢᱟᱱᱤᱭᱮ ᱥᱩᱨᱩ ᱠᱮᱫᱟ ᱟᱵᱚ ᱟᱹᱫᱤᱵᱟᱹᱥᱤ ᱠᱚ ᱥᱟᱞᱟᱜ᱾ ᱟᱫᱚ ᱚᱱᱟ ᱤᱭᱟᱹᱛᱮ ᱟᱵᱚ ᱟᱹᱫᱤᱵᱟᱹᱥᱤ ᱫᱚ ᱵᱟᱝ ᱫᱚ ᱠᱤᱥᱤ ᱠᱟ ᱯᱟᱨᱴᱤ ᱠᱟᱱᱟ ᱵᱚᱱ, ᱵᱟᱝ ᱫᱚ ᱠᱤᱥᱤ ᱠᱟ ᱪᱤᱞᱤ ᱠᱟᱱᱟ ᱵᱚᱱ᱾ ᱟᱵᱚ ᱟᱹᱫᱤᱵᱟᱹᱥᱤ ᱫᱚᱵᱚᱱ ᱟᱹᱫᱤᱵᱟᱹᱥᱤ ᱠᱟᱱᱟ᱾ ᱚᱱᱟᱛᱮ ᱟᱵᱚ ᱯᱟᱹᱦᱤᱞ ᱞᱮᱠᱟ ᱡᱩᱢᱤᱫᱚᱜ ᱦᱩᱭᱩᱜ ᱛᱟᱢᱟ ᱟᱨ ᱡᱩᱢᱤᱫ ᱠᱟᱛᱮ ᱟᱯᱱᱟᱨ ᱦᱚᱠ ᱚᱫᱷᱤᱠᱟᱨ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ᱾ ᱪᱮᱫᱟᱜ ᱥᱮ ᱟᱵᱚ ᱵᱟᱧᱪᱟᱣ ᱵᱚᱱᱟ ᱢᱮᱱᱛᱮ ᱟᱵᱚᱨᱮᱱ ᱦᱚᱲ ᱥᱮ ᱟᱵᱚᱨᱮᱱ ᱟᱹᱫᱤᱵᱟᱹᱥᱤ ᱥᱚᱨᱠᱟᱨ ᱵᱚᱱ ᱵᱮᱱᱟᱣ ᱠᱮᱫᱮᱭᱟ, ᱢᱮᱱᱠᱷᱟᱱ ᱧᱮᱞᱚᱜᱚᱜ ᱠᱟᱱᱟ ᱩᱱᱤ ᱟᱵᱚ ᱟᱹᱫᱤᱵᱟᱹᱥᱤ ᱩᱯᱚᱨ ᱛᱮ ᱱᱤᱛᱚᱜ ᱵᱟᱭ ᱜᱚᱲᱚ ᱟᱵᱚᱱ ᱠᱟᱱᱟ᱾ ᱪᱮᱫᱟᱜ ᱥᱮ ᱦᱟᱨ ᱡᱟᱭᱜᱟ ᱟᱵᱚ ᱟᱹᱫᱤᱵᱟᱹᱥᱤ ᱜᱮᱠᱚ ᱫᱟᱞᱮᱫ ᱵᱚᱱᱟ, ᱟᱵᱚ ᱟᱹᱫᱤᱵᱟᱹᱥᱤᱭᱟᱜ ᱡᱟᱢᱤᱱ ᱡᱟᱭᱫᱟᱫ ᱜᱮᱠᱚ ᱨᱮᱡ ᱮᱫ ᱵᱚᱱᱟ᱾ ᱚᱱᱟ ᱤᱭᱟᱹᱛᱮ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱡᱮᱞᱮᱠᱟ ᱫᱩᱢᱠᱟ ᱨᱮᱱ ᱪᱷᱟᱛᱨᱚ ᱱᱮᱛᱟ ᱠᱚ ᱜᱚᱲᱚ ᱜᱚᱯᱚᱲᱚᱜ ᱠᱟᱱᱟ, ᱜᱚᱴᱟ ᱜᱮᱠᱚ ᱪᱟᱞᱟᱜ ᱠᱟᱱᱟ, ᱚᱱᱠᱟ ᱜᱮ ᱟᱵᱚ ᱡᱚᱛᱚ ᱡᱩᱣᱟᱹᱱ ᱠᱚ ᱡᱟᱦᱟᱸ ᱨᱮᱜᱮ ᱚᱱᱠᱟ ᱠᱷᱚᱵᱚᱨ ᱵᱚᱱ ᱧᱟᱢ ᱠᱷᱟᱱ ᱟᱯᱱᱟᱨ ᱢᱚᱱᱮ ᱛᱮᱜᱮ ᱪᱟᱞᱟᱜ ᱦᱩᱭᱩᱜ ᱛᱟᱵᱚᱱᱟ ᱟᱨ ᱚᱱᱟ ᱡᱟᱭᱜᱟ ᱵᱚᱱ ᱪᱟᱞᱟᱜ ᱡᱟᱹᱨᱩᱲ ᱠᱟᱱᱟ᱾ ᱟᱨ ᱚᱸᱰᱮᱱ ᱠᱚ ᱦᱚᱲ ᱥᱟᱱᱟᱢ ᱞᱮᱠᱟᱛᱮ ᱜᱚᱲᱚ ᱟᱠᱚ ᱡᱟᱹᱨᱩᱲ ᱠᱟᱱᱟ᱾ ᱱᱚᱝᱠᱟ ᱛᱮᱜᱮ ᱟᱵᱚᱣᱟᱜ ᱡᱩᱢᱤᱫᱚᱜ ᱦᱩᱭ ᱫᱟᱲᱮᱭᱟ ᱛᱟᱵᱚᱱᱟ᱾ ᱟᱨ ᱱᱚᱝᱠᱟ ᱛᱮᱜᱮ ᱟᱵᱚᱣᱟᱜ ᱮᱠᱛᱟ ᱦᱩᱭ ᱫᱟᱲᱮᱭᱟᱜᱼᱟ᱾ ᱟᱫᱚ ᱡᱩᱫᱤ ᱟᱵᱚ ᱵᱟᱵᱚᱱ ᱡᱩᱢᱤᱫᱚᱜ, ᱵᱟᱵᱚᱱ ᱮᱠᱛᱟᱜ, ᱛᱚᱵᱮ ᱟᱵᱚ ᱫᱚᱵᱚᱱ ᱵᱮᱠᱟᱨᱚᱜ ᱠᱟᱱᱟ᱾ ᱟᱵᱚ ᱥᱟᱱᱟᱢᱟᱜ ᱠᱚ ᱨᱮᱡ ᱪᱟᱵᱟ ᱵᱚᱱᱟ᱾ ᱟᱨ ᱡᱷᱩᱴᱷᱚᱱᱟᱜ ᱜᱮ ᱟᱵᱚᱨᱮᱱ ᱟᱹᱭᱩᱨ ᱠᱚ ᱥᱮ ᱟᱵᱚᱨᱮᱱ ᱱᱮᱛᱟ ᱠᱚ ᱢᱮᱱᱟᱠᱚ, "ᱟᱵᱚᱣᱟᱜ ᱫᱤᱥᱚᱢ, ᱟᱵᱚᱣᱟᱜ ᱨᱟᱡᱽ", ᱱᱚᱣᱟ ᱫᱚ ᱟᱹᱣᱲᱤᱭᱟᱜ ᱠᱟᱱᱟ᱾ ᱪᱟᱞᱩ ᱠᱟᱨ ᱫᱳ᱾ ᱥᱟᱫᱤ ᱥᱟᱱᱛᱷᱟᱞᱤ ᱠᱟᱨᱣᱟᱭ ᱪᱟᱞᱩ ᱠᱟᱨ ᱫᱳ᱾ ᱥᱟᱨᱤ ᱥᱟᱱᱛᱟᱞᱤ ᱠᱟᱨᱣᱟᱭ᱾ ᱠᱟᱨᱣᱟᱭ ᱢᱟᱛᱚ ᱦᱩᱭᱩᱜ ᱜᱮ, ᱟᱫᱚ ᱮᱠᱛᱟ ᱵᱟᱝ ᱦᱩᱭ ᱞᱮᱱ ᱠᱷᱟᱡ ᱠᱟᱨᱣᱟᱭ ᱦᱚᱸ ᱚᱠᱚᱭ ᱠᱟᱨᱣᱟᱭᱟ? ᱢᱤᱫ ᱵᱟᱨ ᱦᱚᱲ ᱛᱮ ᱵᱟᱝ ᱦᱩᱭᱩᱜᱼᱟ, ᱡᱚᱛᱚ ᱦᱚᱲ ᱢᱤᱞ ᱡᱩᱞ ᱟᱢ ᱛᱟᱨᱯᱚᱨᱮᱢ ᱠᱟᱨᱣᱟᱭᱟ᱾ ᱛᱷᱚᱲᱟ ᱡᱳᱨ ᱧᱚᱜ ᱨᱚᱲ ᱢᱮ, ᱵᱟᱝ ᱟᱸᱡᱚᱢᱚᱜ ᱥᱮ ᱵᱟᱭ ᱠᱮᱪ ᱛᱟᱢᱟ ᱢᱟᱭᱤᱠ᱾ ᱟᱫᱚ ᱢᱮᱰᱟᱢ ᱪᱮᱫ ᱪᱚᱭ ᱨᱚᱲ ᱠᱮᱫᱟ, ᱵᱟᱹᱭ ᱵᱟᱹᱭ ᱧᱚᱜ ᱛᱮ ᱯᱟᱥᱮᱡ ᱵᱟᱝ ᱟᱸᱡᱚᱢ ᱞᱮᱱ᱾ ᱟᱫᱚ ᱱᱩᱭ ᱦᱚᱸ ᱚᱱᱟᱜᱮᱭ ᱨᱚᱲ ᱫᱟᱭ, ᱡᱩᱢᱤᱫᱚᱜ ᱦᱩᱭᱩᱜᱼᱟ, ᱛᱚᱵᱮ ᱜᱮ ᱠᱟᱨᱣᱟᱭ ᱦᱚᱸ ᱦᱩᱭᱩᱜᱼᱟ, ᱥᱟᱱᱟᱢᱟᱜ ᱦᱩᱭᱩᱜᱼᱟ᱾ ᱛᱚᱵᱮ ᱱᱤᱛᱚᱜ ᱟᱹᱰᱤ ᱜᱟᱱ ᱫᱟᱜ ᱮ ᱮᱦᱚᱵ ᱠᱮᱫᱟ ᱱᱚᱛᱮ ᱫᱚ᱾ ᱟᱯᱮ ᱥᱮᱫ ᱪᱮᱫ ᱞᱮᱠᱟ ᱫᱟᱜ ᱫᱟᱭ ᱥᱮ ᱵᱟᱝ, ᱱᱚᱣᱟ ᱫᱚ ᱵᱟᱹᱧ ᱵᱩᱡᱽ ᱫᱟᱲᱮᱭᱟᱜᱼᱟ᱾ ᱥᱚᱧᱡᱚᱭ ᱵᱟᱹᱵᱩ, ᱟᱢᱤᱧ ᱠᱩᱞᱤᱭᱮᱫ ᱢᱮᱭᱟ, ᱱᱮᱯᱟᱞ ᱥᱮᱫ ᱪᱮᱫ ᱞᱮᱠᱟ, ᱟᱯᱮ ᱥᱮᱫ ᱫᱟᱜ ᱫᱟᱭ ᱥᱮ ᱵᱟᱝ, ᱦᱩᱲᱩ ᱠᱚᱯᱮ ᱪᱟᱥᱟ ᱥᱮ ᱵᱟᱝ? ᱥᱟᱱᱛᱷᱟᱞᱤ ᱛᱮᱢ ᱵᱩᱡᱮᱫ ᱠᱟᱱ ᱜᱮᱭᱟ ᱯᱟᱥᱮᱡ? ᱥᱟᱱᱛᱷᱟᱞᱤ ᱵᱟᱝ ᱠᱟᱱ ᱠᱷᱟᱡ ᱪᱮᱫ ᱯᱮ ᱵᱩᱡᱟ ᱥᱟᱱᱛᱷᱟᱞᱤ? ᱥᱟᱱᱛᱟᱞ ᱵᱟᱠᱷᱟᱡ ᱢᱩᱨᱢᱩ ᱠᱟᱱᱟ ᱪᱮᱫ ᱞᱮᱠᱟ? ᱛᱚ ᱱᱚᱜᱼᱚᱭ ᱱᱚᱝᱠᱟ ᱡᱷᱟᱲᱠᱷᱚᱸᱰ ᱨᱮ, ᱡᱷᱟᱲᱠᱷᱚᱸᱰ ᱨᱮᱱ ᱟᱹᱫᱤᱵᱟᱹᱥᱤ ᱥᱚᱨᱠᱟᱨ, ᱟᱨ ᱡᱷᱟᱲᱠᱷᱚᱸᱰ ᱨᱮᱜᱮ ᱱᱩᱱᱟᱹᱜ ᱱᱟᱦᱟᱪᱟᱨ ᱟᱹᱫᱤᱵᱟᱹᱥᱤ ᱠᱚ ᱥᱟᱞᱟᱜ, ᱛᱚᱵᱮ ᱮᱴᱟᱜ ᱨᱟᱡᱽ ᱨᱮᱫᱚ ᱪᱮᱫ ᱞᱮᱠᱟ ᱦᱩᱭᱩᱜᱼᱟ? ᱱᱚᱣᱟ ᱢᱤᱫᱴᱮᱱ ᱦᱩᱫᱤᱥ ᱨᱮᱭᱟᱜ ᱠᱟᱛᱷᱟ ᱠᱟᱱᱟ᱾ ᱟᱫᱚ ᱱᱚᱝᱠᱟ ᱫᱚ ᱵᱟᱝ ᱦᱩᱭᱩᱜ ᱪᱟᱹᱦᱤ᱾ ᱡᱷᱟᱲᱠᱷᱚᱸᱰ ᱥᱚᱨᱠᱟᱨ ᱫᱷᱮᱭᱟᱱ ᱮᱢᱚᱜ ᱪᱟᱹᱦᱤ, ᱵᱟᱝᱠᱷᱟᱱ ᱟᱜᱽᱞᱟ ᱪᱩᱱᱟᱣ ᱨᱮᱫᱚ ᱠᱟᱨᱟᱨᱤ ᱡᱚᱵᱟᱵ ᱮ ᱧᱟᱢᱟ᱾ ᱱᱚᱣᱟ ᱫᱚ ᱠᱞᱤᱭᱟᱨ ᱜᱮᱭᱟ᱾ नेपाल में मौसम ठीक है, ठंडा है। अच्छा, नेपाल में ठीक है मौसम। इंडिया में तो अभी बारिश चल रहा है, इधर खेती बाड़ी का समय है, हम लोग धान रोप रहे हैं। ধান ᱢᱟᱠᱟᱭ ᱯᱩᱨᱟ ᱪᱚᱞ ᱨᱟᱦᱟ ᱦᱟᱭ ᱤᱫᱷᱟᱨ᱾ ᱟᱫᱚ ᱱᱚᱜᱼᱚᱭ ᱱᱚᱝᱠᱟ᱾ ᱟᱹᱰᱤ ᱟᱹᱰᱤ ᱢᱳᱥᱟᱢ ᱛᱮᱦᱮᱧᱟᱜ ᱫᱚ ᱠᱷᱟᱨᱟᱯ ᱮᱱᱟ ᱦᱟᱸᱜ᱾ ᱟᱫᱚ ᱟᱞᱮᱭᱟᱜ ᱡᱟᱦᱟᱸ ᱢᱤᱴᱤᱝ ᱢᱮᱱᱟᱜᱼᱟ, ᱚᱱᱟ ᱫᱚ ᱥᱚᱢᱚᱭ ᱢᱮᱱᱟᱜ ᱦᱟᱛᱟᱲ ᱜᱮᱭᱟ ᱱᱟᱦᱟᱜ, ᱯᱟᱥᱮᱡ ᱦᱩᱭᱩᱜ ᱜᱮᱭᱟ᱾ ᱟᱨ ᱠᱩᱨᱩᱢᱩᱴᱩ ᱢᱮᱱᱟᱜᱼᱟ ᱟᱞᱮᱭᱟᱜ ᱦᱚᱸ ᱱᱚᱝᱠᱟ ᱜᱮ ᱟᱵᱚ ᱟᱹᱫᱤᱵᱟᱹᱥᱤ ᱠᱚ ᱮᱠᱛᱟᱜ ᱨᱮᱭᱟᱜ ᱢᱮᱱ ᱠᱟᱛᱮ ᱜᱮ ᱟᱞᱮ ᱡᱟᱦᱟᱸ ᱮᱥᱴᱤ ᱩᱛᱱᱟᱹᱣ ᱟᱠᱷᱲᱟ ᱞᱮ ᱥᱩᱨᱩ ᱟᱠᱟᱫ, ᱱᱚᱣᱟ ᱫᱚᱞᱮ ᱵᱮᱱᱟᱣ ᱟᱠᱟᱫᱼᱟ᱾ ᱟᱨ ᱟᱹᱰᱤ ᱩᱥᱟᱹᱨᱟ ᱜᱮ ᱱᱟᱦᱟᱜ ᱱᱚᱣᱟ ᱦᱟᱨ ᱮᱞᱟᱠᱟ ᱨᱮᱱ ᱦᱚᱲ ᱠᱚ ᱥᱟᱞᱟᱜ ᱧᱟᱯᱟᱢ ᱥᱚᱢᱯᱚᱨᱠ ᱠᱟᱛᱮ ᱩᱱᱠᱩᱣᱟᱜ ᱡᱮ ᱥᱚᱢᱚᱥᱭᱟ ᱠᱚ ᱢᱮᱱᱟᱜᱼᱟ, ᱚᱱᱟ ᱥᱚᱞᱵᱷ ᱨᱮᱭᱟᱜ ᱠᱩᱨᱩᱢᱩᱴᱩᱭ ᱦᱩᱭᱩᱜᱼᱟ᱾ ᱟᱫᱚ ᱥᱟᱱᱟᱢ ᱦᱚᱲ ᱱᱚᱝᱠᱟ ᱜᱮ ᱜᱚᱲᱚ ᱜᱚᱯᱚᱲᱚ ᱵᱚᱱ ᱛᱟᱦᱮᱱᱟ᱾ हम भी विदेश में। ᱴᱷᱤᱠ ᱜᱮᱭᱟ, ᱟᱢ ᱵᱤᱫᱮᱥ ᱨᱮᱜᱮ ᱢᱮᱱᱟᱢᱟ, ᱚᱱᱟᱧ ᱵᱩᱡᱮᱫ ᱠᱟᱱ ᱜᱮᱭᱟ, ᱱᱮᱯᱟᱞ ᱨᱮ ᱦᱮᱱᱟᱢᱟ, ᱱᱮᱯᱟᱞ ᱨᱮᱱ ᱠᱟᱱ ᱜᱮᱭᱟᱢ᱾ ᱟᱫᱚ ᱟᱪᱪᱷᱟ ᱜᱮᱭᱟ, ᱟᱞᱮᱭᱟᱜ ᱵᱷᱤᱰᱤᱭᱳ ᱠᱚᱢ ᱧᱮᱞ ᱮᱫᱟ᱾ ᱱᱮᱯᱟᱞ ᱨᱮᱱ ᱠᱩᱲᱤ ᱜᱤᱫᱽᱨᱟᱹ ᱢᱤᱫᱴᱮᱱ ᱟᱞᱮ ᱥᱮᱫ ᱦᱚᱸᱭ ᱦᱮᱡ ᱵᱟᱲᱟᱜ ᱜᱮᱭᱟᱭ᱾ ᱟᱨ ᱟᱞᱮᱭᱟᱜ ᱜᱨᱩᱯ ᱨᱮᱱ ᱢᱤᱫᱴᱮᱱ ᱠᱚᱲᱟ ᱜᱤᱫᱽᱨᱟᱹ ᱴᱷᱮᱡ ᱯᱮᱲᱟ ᱦᱚᱲᱚᱜ ᱮ ᱦᱮᱡ ᱵᱟᱲᱟᱜᱼᱟ᱾ ᱟᱨ ᱟᱞᱮ ᱨᱮᱱ ᱦᱚᱸ ᱱᱚᱛᱮ ᱠᱷᱚᱡ ᱠᱚ ᱪᱟᱞᱟᱣ ᱵᱟᱲᱟᱜ ᱜᱮᱭᱟ ᱱᱮᱯᱟᱞ ᱛᱮ᱾ ᱚᱱᱟᱛᱮ ᱡᱟᱦᱟᱱ ᱫᱤᱠᱠᱟᱹᱛ ᱫᱚ ᱵᱟᱹᱱᱩᱜᱼᱟ᱾ ᱟᱢ ᱦᱚᱸ ᱟᱞᱮ ᱥᱮᱫ ᱮᱢ ᱦᱮᱡ ᱫᱟᱲᱮᱭᱟᱜᱼᱟ, ᱯᱮᱲᱟ ᱦᱚᱲᱚᱜ, ᱜᱷᱩᱢᱟᱹᱜ, ᱱᱚᱛᱮᱱᱟᱜ ᱫᱤᱥᱚᱢ ᱧᱮᱞ, ᱡᱟᱦᱟᱱ ᱫᱤᱠᱠᱟᱹᱛ ᱫᱚ ᱵᱟᱹᱱᱩᱜᱼᱟ᱾ ᱟᱞᱮ ᱥᱟᱞᱟᱜ ᱮᱢ ᱠᱚᱱᱴᱮᱠᱴ ᱫᱟᱲᱮᱭᱟᱜᱼᱟ᱾ ᱠᱚᱱᱴᱮᱠᱴ ᱱᱚᱢᱵᱚᱨ ᱵᱷᱤᱰᱤᱭᱳ ᱨᱮᱭᱟᱜ ᱰᱤᱥᱠᱨᱤᱯᱥᱚᱱ ᱨᱮ ᱢᱮᱱᱟᱜᱼᱟ, ᱦᱳᱣᱟᱴᱥᱮᱯ ᱱᱚᱢᱵᱚᱨ, ᱚᱸᱰᱮ ᱠᱷᱚᱱ ᱦᱳᱣᱟᱴᱥᱮᱯ ᱠᱟᱛᱮᱢ ᱠᱚᱱᱴᱮᱠᱴ ᱠᱟᱛᱮ ᱠᱚᱞ ᱱᱚᱢᱵᱚᱨ ᱠᱚᱦᱚᱸᱢ ᱧᱟᱢ ᱫᱟᱲᱮᱭᱟᱜᱼᱟ᱾ ᱟᱫᱚ ᱟᱵᱚ ᱟᱹᱫᱤᱵᱟᱹᱥᱤ ᱫᱚ ᱪᱟᱦᱮ ᱵᱤᱫᱮᱥ ᱦᱳ ᱪᱟᱦᱮ ᱫᱮᱥ ᱦᱳ, ᱡᱚᱛᱚ ᱢᱤᱫ ᱜᱮᱭᱟ ᱵᱚᱱ᱾ ᱜᱚᱴᱟ ᱫᱤᱥᱚᱢ ᱨᱮᱱ ᱟᱹᱫᱤᱵᱟᱹᱥᱤ ᱠᱚᱫᱚ ᱵᱚᱱ ᱢᱤᱫ ᱜᱮᱭᱟ, ᱥᱟᱱᱛᱟᱞ ᱠᱚᱵᱚᱱ ᱢᱤᱫ ᱜᱮᱭᱟ᱾ ᱟᱵᱚᱣᱟᱜ ᱨᱚᱲ ᱠᱚᱦᱚᱸ ᱥᱟᱱᱟᱢ ᱠᱤᱪᱷᱩ ᱠᱤᱪᱷᱩ ᱢᱤᱞᱟᱹᱜ ᱛᱟᱵᱚᱱ ᱜᱮᱭᱟ᱾ ᱛᱷᱚᱲᱟ ᱛᱷᱚᱲᱟ ᱜᱮ ᱦᱟᱱᱛᱮ ᱱᱟᱛᱮ ᱟᱱᱛᱟᱨᱚᱜ ᱠᱷᱟᱱ, ᱵᱟᱝᱠᱷᱟᱱ ᱫᱚ ᱥᱚᱵ ᱢᱤᱫ ᱜᱮ ᱛᱟᱵᱚᱱᱟ᱾ ᱟᱫᱚ ᱱᱚᱜᱼᱚᱭ ᱱᱚᱝᱠᱟ ᱟᱵᱚ ᱵᱷᱟᱨᱚᱛ ᱫᱤᱥᱚᱢ ᱡᱷᱟᱲᱠᱷᱚᱸᱰ ᱨᱟᱡᱽ ᱨᱮᱫᱚ ᱦᱩᱭᱩᱜ ᱠᱟᱱᱟ ᱱᱟᱦᱟᱪᱟᱨ ᱠᱚ ᱟᱹᱰᱤ ᱡᱳᱨ ᱜᱮ᱾ ᱟᱵᱚᱣᱟᱜ ᱫᱤᱥᱚᱢ, ᱟᱵᱚᱣᱟᱜ ᱨᱟᱡᱽ ᱦᱚᱛᱮ ᱦᱩᱭᱮ, ᱮᱱᱛᱮᱦᱚᱸ आदिवासी भी बहुत है नेपाल में। अच्छा है, अच्छा है, नेपाल हम लोग आएंगे। ठीक है भैया भाभी सब, हम लोग आएंगे, कोई दिक्कत नहीं है। अच्छा है, आप भी आइए, हम लोग भी जाएंगे, आप भी आइए। हाँ, भाभी बोल रही है आप भी आइए, हम लोग भी जाएंगे। अच्छी बात है। हम लोग शूटिंग वूटिंग करते हैं वहाँ, उधर का लोकेशन में हम लोग शॉर्ट फिल्म हो, एल्बम हो, शूटिंग करके आ जाएंगे। आप नंबर दे दीजिएगा, आपका कोई फेसबुक आईडी वगैरह है तो दीजिएगा, कमेंट में नंबर दीजिएगा, व्हाट्सएप नंबर, उसमें कांटेक्ट करेंगे। करके आएंगे। ᱴᱷᱤᱠ ᱜᱮᱭᱟ, ᱟᱢ ᱥᱟᱞᱟᱜ ᱠᱚᱱᱴᱮᱠᱴ ᱱᱚᱢᱵᱚᱨ ᱮᱢᱚᱜ ᱛᱟᱵᱚᱱ ᱢᱮ, ᱚᱸᱰᱮ ᱠᱚᱱᱴᱮᱠᱴ ᱠᱟᱛᱮ ᱵᱚᱱ ᱜᱟᱯᱟᱞ ᱢᱟᱨᱟᱣ ᱫᱟᱲᱮᱭᱟᱜᱼᱟ ᱟᱨ ᱟᱞᱮ ᱦᱚᱸᱞᱮ ᱪᱟᱞᱟᱣ ᱫᱟᱲᱮᱭᱟᱜᱼᱟ᱾ ᱚᱭᱥᱮ ᱫᱚ ᱪᱟᱞᱟᱣ ᱵᱟᱲᱟ ᱟᱠᱟᱱ ᱠᱚ ᱟᱞᱮ ᱜᱨᱩᱯ ᱨᱮᱱ ᱠᱚᱲᱟ ᱜᱤᱫᱽᱨᱟᱹ ᱠᱚ, ᱟᱨ ᱟᱪᱪᱷᱟ ᱜᱮᱠᱚ ᱞᱟᱹᱭᱟ ᱱᱮᱯᱟᱞ ᱨᱮᱭᱟᱜ ᱟᱵᱚ ᱟᱹᱫᱤᱵᱟᱹᱥᱤ ᱠᱚ ᱵᱷᱟᱞᱮ ᱜᱮᱭᱟ ᱠᱚ᱾ ठीक है, आप दिखाइएगा तो और अच्छा बात है। ऐसे तो हम लोग नहीं देखे हैं नेपाल में किस जगह, कैसे जगह है, घूमेंगे कहाँ, अपने से तो नहीं घूम सकते हैं उतना। देखा हुआ आदमी रहेगा तो अच्छा से घूमेंगे। परेश टुडू, अच्छा। ᱦᱮᱞᱳ᱾ ठीक है संजय बाबू, आप अपना नंबर, कांटेक्ट नंबर दीजिएगा, तब ना आ सकेंगे। ᱟᱢ ᱠᱚᱱᱴᱮᱠᱴ ᱱᱚᱢᱵᱚᱨ ᱮᱢᱚᱜ ᱢᱮ, ᱛᱚᱵᱮ ᱟᱞᱮ ᱦᱮᱡ ᱠᱟᱛᱮ ᱚᱱᱛᱮ ᱞᱮ ᱞᱳᱠᱮᱥᱚᱱ ᱠᱚᱞᱮ ᱥᱩᱴ ᱠᱟᱛᱮ ᱞᱮ ᱦᱮᱡ ᱫᱟᱲᱮᱭᱟᱜᱼᱟ᱾ ᱛᱚᱵᱮ ᱞᱟᱦᱟ ᱥᱮᱫ ᱵᱚᱱ ᱜᱟᱞᱢᱟᱨᱟᱜ ᱠᱟᱱ ᱛᱟᱦᱮᱱᱟ ᱟᱵᱚ ᱟᱹᱫᱤᱵᱟᱹᱥᱤ ᱠᱚ ᱵᱟᱠᱷᱨᱟ ᱛᱮ ᱱᱟᱦᱟᱪᱟᱨ᱾ ᱟᱵᱚ ᱟᱹᱰᱤ ᱟᱸᱴ ᱱᱟᱦᱟᱪᱟᱨ ᱜᱮ ᱦᱩᱭᱩᱜ ᱠᱟᱱᱟ ᱟᱵᱚᱨᱮᱱ ᱥᱚᱨᱠᱟᱨ ᱦᱚᱛᱮ ᱦᱩᱭ᱾ ᱱᱚᱝᱠᱟ ᱫᱚ ᱟᱵᱚᱨᱮᱱ ᱥᱚᱨᱠᱟᱨ ᱵᱟᱭ ᱠᱟᱹᱢᱤ ᱪᱟᱹᱦᱤ᱾ नेपाल में आने के लिए पासपोर्ट चाहिए। हाँ, तो नेपाल में आने के लिए पासपोर्ट, बिना पासपोर्ट में भी आ सकते हैं। और पासपोर्ट अगर ज़रूरी है तो पासपोर्ट बना लेंगे। वो तो विदेश में जाने के लिए पासपोर्ट तो चाहिए, लेकिन नेपाल में और बांग्लादेश में दो जगह बिना पासपोर्ट का भी चल सकते हैं, घूम फिर के आ सकते हैं। ठीक है, ᱟᱫᱚ ᱛᱷᱚᱲᱟ ᱜᱟᱱ ᱱᱮᱯᱟᱞ ᱨᱮᱱ ᱢᱤᱫᱴᱮᱱ ᱠᱚᱲᱟ ᱜᱤᱫᱽᱨᱟᱹ ᱥᱟᱞᱟᱜ ᱜᱟᱯᱟᱞᱢᱟᱨᱟᱣ ᱦᱩᱭᱩᱜ ᱠᱟᱱ ᱛᱟᱵᱚᱱᱟ, ᱚᱱᱟᱛᱮ ᱦᱟᱱᱛᱮ ᱱᱟᱛᱮ ᱪᱟᱞᱟᱜ ᱦᱩᱭᱩᱜ ᱠᱟᱱᱟ᱾ ᱩᱱᱤ ᱠᱚᱢᱮᱱᱴ ᱫᱟᱭ, ᱟᱵᱚ ᱵᱚᱱ ᱧᱮᱞ ᱫᱟᱲᱮᱭᱟᱜ ᱠᱟᱱᱟ᱾ सरकार के पास। ᱴᱷᱤᱠ ᱜᱮᱭᱟ, ᱟᱵᱚ ᱱᱤᱛᱚᱜ ᱢᱤᱫ ᱡᱩᱢᱤᱫ ᱠᱟᱛᱮ ᱥᱚᱨᱠᱟᱨᱤ ᱴᱷᱮᱱ ᱵᱚᱱ ᱞᱟᱹᱲᱦᱟᱹᱭ ᱫᱟᱲᱮᱭᱟᱜᱼᱟ ᱟᱨ ᱥᱚᱨᱠᱟᱨ ᱟᱵᱚᱣᱟᱜ ᱠᱟᱛᱷᱟᱭ ᱟᱸᱡᱚᱢ ᱫᱟᱲᱮᱭᱟᱜᱼᱟ᱾ ᱟᱨ ᱵᱟᱠᱷᱟᱱ ᱟᱨ ᱟᱵᱚ ᱵᱚᱱ ᱵᱟᱲᱟᱭ ᱜᱮᱭᱟ ᱱᱤᱛᱚᱜ ᱡᱟᱦᱟᱸ ᱮᱱᱴᱟᱨᱴᱮᱱᱢᱮᱱᱴ ᱫᱩᱱᱤᱭᱟᱹ, ᱡᱟᱦᱟᱸ ᱯᱷᱤᱞᱢᱤ ᱫᱩᱱᱤᱭᱟᱹ ᱨᱮᱭᱟᱜ ᱠᱟᱹᱦᱱᱤ ᱦᱚᱸᱵᱚᱱ ᱧᱮᱞᱮᱫ ᱠᱟᱱᱟ᱾ ᱟᱹᱰᱤᱜᱟᱱ ᱡᱟᱭᱜᱟ ᱨᱮ, ᱟᱹᱰᱤᱜᱟᱱ, ᱪᱮᱫ ᱠᱚ ᱢᱮᱱᱟ, ᱦᱳᱣᱟᱴᱥᱮᱯ ᱜᱨᱩᱯ ᱨᱮ ᱱᱚᱝᱠᱟ ᱠᱚᱲᱟ ᱠᱚ ᱥᱮ ᱟᱨᱴᱤᱥᱴ ᱠᱚᱠᱚ ᱜᱟᱯᱟᱞ ᱢᱟᱨᱟᱜ ᱠᱟᱱᱟ, ᱡᱷᱟᱲᱠᱷᱚᱸᱰ ᱥᱚᱨᱠᱟᱨ ᱟᱵᱚ ᱞᱟᱹᱜᱤᱫ ᱪᱮᱫ ᱦᱚᱸ ᱵᱟᱭ ᱪᱤᱠᱟᱹᱭᱮᱫᱟ᱾ ᱱᱚᱣᱟ ᱫᱚ ᱥᱟᱹᱨᱤ ᱠᱟᱱ ᱜᱮᱭᱟ᱾ ᱱᱤᱛᱚᱜ ᱡᱟᱦᱟᱸ ᱯᱷᱤᱞᱢ ᱱᱤᱛᱤ ᱵᱮᱱᱟᱣ ᱟᱠᱟᱱ, ᱚᱱᱟ ᱨᱮᱦᱚᱸ ᱟᱹᱫᱤᱵᱟᱹᱥᱤ ᱠᱚ ᱟᱨᱴᱤᱥᱴ ᱪᱤᱞᱤ ᱦᱚᱸ ᱵᱟᱹᱱᱩᱜ ᱠᱚᱣᱟ, ᱢᱤᱫᱴᱮᱱ ᱦᱚᱸ ᱥᱚᱸᱜᱮ ᱵᱟᱹᱱᱩᱜ ᱠᱚᱣᱟ᱾ ᱟᱨ ᱟᱵᱚᱣᱟᱜ ᱵᱟᱜᱟᱞ ᱨᱮ, ᱟᱵᱚᱣᱟᱜ ᱯᱟᱲᱳᱥᱤ ᱨᱟᱡᱽ ᱵᱤᱦᱟᱨ ᱵᱚᱱ ᱧᱮᱞᱟ, ᱚᱸᱰᱮ ᱱᱤᱛᱚᱜ ᱠᱟᱨᱳᱲᱚ ᱴᱟᱠᱟ ᱯᱷᱤᱞᱢ ᱵᱮᱱᱟᱣ ᱞᱟᱹᱜᱤᱫ ᱮ ᱥᱚᱦᱭᱳᱜᱽ ᱠᱚ ᱠᱟᱱᱟ, ᱜᱚᱲᱚ ᱟᱠᱚ ᱠᱟᱱᱟᱭ ᱵᱤᱦᱟᱨ ᱨᱮᱱ ᱥᱚᱨᱠᱟᱨ᱾ ᱟᱫᱚ ᱱᱚᱣᱟ ᱠᱚ ᱪᱤᱠᱟᱭ ᱞᱟᱹᱜᱤᱫ ᱫᱚ ᱟᱵᱚ ᱮᱠᱛᱟᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱟᱵᱚ ᱢᱤᱫᱴᱮᱱ ᱛᱤᱱᱟᱹᱜ ᱟᱨᱴᱤᱥᱴ ᱢᱮᱱᱟᱜ ᱵᱚᱱᱟ ᱯᱩᱨᱟᱹ ᱡᱷᱟᱲᱠᱷᱚᱸᱰ ᱨᱮᱱ, ᱯᱟᱹᱦᱤᱞ ᱫᱚ ᱡᱷᱟᱲᱠᱷᱚᱸᱰ ᱨᱮᱱᱤᱧ ᱢᱮᱱ ᱞᱟᱦᱟᱭᱟ, ᱡᱷᱟᱲᱠᱷᱚᱸᱰ ᱨᱮᱱ ᱡᱚᱛᱚ ᱵᱚᱱ ᱡᱩᱢᱤᱫᱚᱜ ᱢᱟ, ᱡᱚᱛᱚ ᱢᱤᱫ ᱡᱟᱭᱜᱟ ᱨᱮ ᱢᱤᱴᱤᱝ ᱵᱚᱱ ᱫᱚᱦᱚᱭ ᱢᱟ᱾ ᱟᱨ ᱢᱤᱴᱤᱝ ᱫᱚᱦᱚ ᱠᱟᱛᱮ ᱞᱤᱜᱟᱞ ᱛᱟᱹᱨᱤᱠᱟ ᱛᱮ ᱯᱟᱦᱞᱮ ᱟᱵᱮᱫᱚᱱ ᱵᱚᱱ ᱮᱢᱟᱭᱟ ᱡᱷᱟᱲᱠᱷᱚᱸᱰ ᱥᱚᱨᱠᱟᱨ᱾ ᱚᱱᱟᱨᱮ ᱡᱩᱫᱤ ᱵᱟᱭ ᱟᱸᱡᱚᱢ ᱛᱟᱵᱚᱱᱟ, ᱚᱱᱟᱨᱮ ᱡᱩᱫᱤ ᱵᱟᱭ ᱟᱸᱡᱚᱢ ᱛᱟᱵᱚᱱᱟ, ᱛᱚᱵᱮ ᱫᱚ ᱟᱵᱚ ᱟᱱᱫᱳᱞᱚᱱ ᱫᱟᱲᱮᱭᱟᱜᱼᱟ ᱵᱚᱱ᱾ ᱟᱨ ᱱᱚᱝᱠᱟ ᱠᱟᱛᱮ ᱮᱱᱛᱮ ᱦᱚᱸ ᱵᱚᱱ ᱡᱟᱦᱟᱸ ᱯᱷᱤᱞᱢ ᱱᱤᱛᱤ ᱠᱟᱱ, ᱚᱱᱟ ᱦᱚᱸᱵᱚᱱ ᱦᱩᱭ ᱦᱚᱪᱚᱭᱟ ᱟᱨ ᱟᱵᱚ ᱥᱟᱯᱳᱨᱴ ᱦᱚᱸᱵᱚᱱ ᱠᱚᱭ ᱫᱟᱲᱮᱭᱟᱭᱟ᱾ ᱟᱪᱪᱷᱟ, ᱥᱚᱧᱡᱚᱭ ᱵᱟᱹᱵᱩ, अलग पासपोर्ट होता है, ठीक है, उसको बनवाएंगे। आप अपना कांटेक्ट नंबर दीजिएगा तब ना, कैसे बनवाना होगा, नहीं तो इधर से तो बनवा लेंगे। ᱥᱚᱱᱫᱤᱯ ᱢᱩᱨᱢᱩ, ᱦᱟᱭ, ᱡᱚᱦᱟᱨ ᱜᱮ᱾ ᱟᱨᱩᱱ ᱢᱩᱨᱢᱩ, ᱡᱚᱦᱟᱨ ᱜᱮ ᱢᱟᱨᱟᱢᱵᱟ᱾ ᱟᱨᱩᱱ ᱵᱟᱹᱵᱩ, ᱡᱚᱦᱟᱨ ᱜᱮ᱾ ᱚᱠᱟ ᱠᱷᱚᱡ ᱪᱚ ᱟᱨᱩᱱ ᱵᱟᱹᱵᱩ, ᱵᱟᱹᱧ ᱵᱩᱡᱽ ᱫᱟᱲᱮᱭᱟᱜ ᱠᱟᱱᱟ᱾ ᱱᱟᱥᱮᱱᱟᱜ ᱮᱢ ᱞᱟᱹᱭ ᱞᱮᱠᱷᱟᱡ ᱟᱹᱰᱤ ᱢᱚᱡᱽ ᱦᱩᱭ ᱠᱚᱜᱼᱟ᱾ संजय बाबू, भैया, भाभी, खाना बना। अरे, खाना वाना खा लिए हम लोग। खाना खा हम लोग अभी ये में है, अभी बैठे हुए हैं। खाना खा के ही हम लोग लाइव वीडियो बना रहे हैं। अच्छी बात है, आप लोग पूछ रहे हैं, खाना तो बनाना चाहिए। ᱫᱷᱟᱱᱵᱟᱫᱽ ᱠᱷᱚᱡ᱾ ᱟᱪᱪᱷᱟ, ᱴᱷᱤᱠ ᱜᱮᱭᱟ, ᱫᱷᱟᱱᱵᱟᱫᱽ ᱠᱷᱚᱡ ᱟᱨᱩᱱ ᱵᱟᱹᱵᱩ ᱵᱟᱝ? ᱟᱭᱢᱟ ᱥᱟᱨᱦᱟᱣ ᱟᱨᱩᱱ ᱵᱟᱹᱵᱩ᱾ ᱟᱫᱚ ᱱᱚᱜᱼᱚᱭ ᱱᱚᱝᱠᱟ ᱟᱵᱚ ᱠᱚ ᱛᱟᱞᱟᱨᱮ, ᱟᱵᱚ ᱟᱹᱫᱤᱵᱟᱹᱥᱤ ᱠᱚ ᱛᱟᱞᱟᱨᱮ ᱵᱟᱹᱲᱤᱡ ᱵᱟᱹᱲᱤᱡ ᱠᱟᱹᱢᱤ ᱠᱚ ᱦᱩᱭᱩᱜ ᱠᱟᱱᱟ᱾ चलो, कौन सा सब्जी? संजय मुर्मू। संजय जी पूछ रहा है, कौन सा सब्जी बनाए? क्या बनाएंगे? आलू, दाल, वही हम लोग बनाए हैं। अब खाएं कि नहीं? ᱪᱮᱫ ᱞᱤᱧ ᱞᱟᱹᱭᱫᱟ ᱵᱟᱯᱮ ᱵᱩᱡᱷᱟᱹᱣ ᱫᱟᱲᱮᱭᱟᱜ ᱠᱟᱱᱟ? ᱟᱣᱟᱡᱽ ᱠᱞᱤᱭᱟᱨ ᱟᱸᱡᱚᱢᱚᱜ ᱠᱟᱱᱟ ᱥᱮ ᱵᱟᱝ? ᱟᱸᱡᱚᱢᱚᱜ ᱠᱟᱱᱟ᱾ ᱠᱚᱢᱮᱱᱴ ᱫᱟ᱾ ᱟᱹᱞᱤᱧ ᱞᱤᱧ ᱞᱟᱹᱭᱫᱟ, ᱱᱚᱣᱟ ᱫᱚ ᱠᱤᱪᱷᱩ ᱠᱤᱪᱷᱩ ᱵᱤᱪ ᱵᱤᱪ ᱨᱮ ᱠᱚᱢᱮᱱᱴ ᱦᱩᱭᱩᱜ ᱠᱟᱱᱟ, ᱚᱱᱟ ᱨᱮᱭᱟᱜ ᱡᱚᱵᱟᱵ ᱞᱤᱧ ᱮᱢᱟᱜ ᱠᱟᱱᱟ᱾ ᱟᱨ ᱵᱤᱥᱮᱥ ᱠᱟᱛᱮ ᱫᱚᱞᱤᱧ ᱞᱟᱹᱭᱫᱟ, ᱟᱵᱚ ᱟᱹᱫᱤᱵᱟᱹᱥᱤ ᱠᱚ ᱡᱩᱢᱤᱫᱚᱜ ᱦᱩᱭᱩᱜ ᱛᱟᱵᱚᱱᱟ᱾ ᱪᱮᱫᱟᱜ ᱥᱮ ᱟᱵᱚ ᱟᱹᱫᱤᱵᱟᱹᱥᱤ ᱠᱚ ᱛᱟᱞᱟᱨᱮ ᱱᱤᱛᱚᱜ ᱟᱹᱰᱤ ᱟᱸᱴ ᱵᱮᱵᱟᱹᱲᱤᱡ ᱦᱩᱭᱩᱜ ᱠᱟᱱᱟ, ᱱᱟᱦᱟᱪᱟᱨ ᱦᱩᱭᱩᱜ ᱠᱟᱱᱟ᱾ ᱟᱵᱚ ᱥᱳᱥᱟᱞ ᱢᱤᱰᱤᱭᱟ ᱨᱮ ᱟᱹᱰᱤ ᱜᱟᱱ ᱵᱷᱤᱰᱤᱭᱳ ᱠᱚᱵᱚᱱ ᱧᱮᱞᱟ, ᱥᱮ ᱧᱮᱞ ᱛᱟᱵᱚᱱ ᱯᱮ, ᱛᱤᱱᱟᱹᱜ ᱟᱸᱴ ᱟᱵᱚ ᱠᱚ ᱯᱟᱨᱮᱥᱟᱱᱮᱫ ᱵᱚᱱᱟ᱾ ᱟᱨ ᱟᱵᱚᱨᱮᱱ ᱥᱚᱨᱠᱟᱨ ᱠᱟᱱᱟᱭ, ᱟᱹᱫᱤᱵᱟᱹᱥᱤ ᱥᱚᱨᱠᱟᱨ ᱠᱟᱱᱟᱭ, ᱮᱱᱛᱮᱦᱚᱸ ᱟᱵᱚ ᱩᱯᱚᱨ ᱨᱮ ᱪᱮᱫ ᱮᱠᱥᱮᱱ ᱜᱮ ᱵᱟᱭ ᱦᱟᱛᱟᱣ ᱮᱫᱟ᱾ ᱟᱵᱚ ᱵᱚᱱ ᱧᱮᱞ ᱫᱟᱲᱮᱭᱟᱜ ᱠᱟᱱᱟ, ᱟᱵᱚᱣᱟᱜ ᱡᱟᱢᱤᱱ ᱠᱚ ᱨᱮᱡ ᱮᱫ ᱵᱚᱱᱟ ᱫᱤᱠᱩ, ᱟᱵᱚ ᱫᱟᱞ ᱮᱫ ᱵᱚᱱᱟ ᱠᱚ, ᱛᱚᱞ ᱮᱫ ᱵᱚᱱᱟ ᱠᱚ᱾ ᱯᱟᱹᱠᱩᱲ ᱨᱮᱫᱚ ᱟᱭᱢᱟ ᱰᱷᱮᱨ ᱜᱷᱚᱴᱱᱟ ᱱᱚᱝᱠᱟ ᱦᱩᱭ ᱠᱟᱱᱟ, ᱡᱟᱦᱟᱸ ᱨᱮ ᱟᱵᱚ ᱟᱹᱫᱤᱵᱟᱹᱥᱤ ᱠᱚ ᱫᱟᱞ ᱠᱟᱛᱮ ᱠᱚ ᱜᱚᱡ ᱦᱚᱸᱠᱚ ᱜᱚᱡ ᱟᱠᱟᱫ ᱠᱚᱣᱟ᱾ ᱱᱤᱛᱚᱜ ᱦᱳᱥᱴᱮᱞ ᱨᱮᱦᱚᱸ ᱯᱩᱨᱟᱹ ᱠᱚ ᱫᱟᱞ ᱠᱮᱫ ᱠᱚᱣᱟ᱾ ᱱᱚᱣᱟ ᱠᱚᱫᱚ ᱟᱵᱚ ᱟᱹᱰᱤ ᱵᱟᱹᱲᱤᱡ ᱟᱵᱚ ᱠᱚ ᱛᱟᱞᱟᱨᱮ ᱦᱩᱭᱩᱜ ᱠᱟᱱᱟ᱾ ᱟᱫᱚ ᱱᱚᱝᱠᱟ ᱛᱮᱫᱚ ᱟᱵᱚᱨᱮᱱ ᱥᱚᱨᱠᱟᱨ ᱪᱮᱫ ᱞᱟᱹᱜᱤᱫ ᱵᱚᱱ ᱡᱤᱛᱟᱹᱣ ᱟᱠᱟᱫᱮᱭᱟ? ᱮᱠᱥᱮᱱ ᱵᱟᱭ ᱦᱟᱛᱟᱣ, ᱪᱮᱫ ᱠᱟᱱᱟ ᱵᱮᱥ ᱵᱟᱹᱲᱤᱡ ᱠᱟᱛᱷᱟ, ᱥᱤᱫᱷᱟᱹ ᱫᱟᱞ ᱜᱮ᱾ ᱚᱱᱟ ᱦᱚᱸ ᱦᱳᱥᱴᱮᱞ ᱨᱮ ᱥᱮᱱ ᱠᱟᱛᱮ ᱟᱵᱚᱨᱮᱱ ᱜᱤᱫᱟᱹᱨ ᱯᱤᱫᱟᱹᱨ ᱥᱮ ᱟᱵᱚᱨᱮᱱ ᱵᱚᱭᱦᱟ ᱢᱤᱥᱨᱟ ᱡᱩᱫᱤ ᱱᱚᱝᱠᱟ ᱦᱳᱥᱴᱮᱞ ᱨᱮᱠᱚ ᱫᱟᱞ ᱠᱚ ᱠᱷᱟᱡ, ᱪᱤᱠᱟ ᱠᱟᱛᱮ ᱦᱳᱥᱴᱮᱞ ᱨᱮ ᱛᱟᱦᱮᱸ ᱠᱟᱛᱮ ᱠᱚ ᱚᱞ ᱯᱟᱲᱦᱟᱜ ᱛᱟᱵᱚᱱᱟ? ᱱᱚᱝᱠᱟ ᱫᱚ ᱵᱟᱠᱚ ᱯᱟᱲᱦᱟᱣ ᱫᱟᱲᱮᱭᱟᱛᱟᱵᱚᱱᱟ ᱥᱮ᱾ ᱢᱤᱫᱴᱮᱱ ᱩᱱᱠᱩ ᱛᱟᱞᱟᱨᱮ ᱥᱮ ᱟᱵᱚ ᱜᱟᱨᱡᱮᱱ ᱠᱚ ᱛᱟᱞᱟ ᱨᱮᱦᱚᱸ ᱵᱚᱛᱚᱨ ᱯᱟᱭᱫᱟᱜᱼᱟ᱾ ᱟᱨ ᱟᱵᱚ ᱫᱚ ᱫᱚᱦᱚ ᱠᱟᱛᱮ ᱵᱟᱵᱚᱱ ᱯᱟᱲᱦᱟᱣ ᱦᱚᱪᱚ ᱫᱟᱲᱮᱭᱟᱠᱚᱣᱟ᱾ ᱚᱱᱟ ᱤᱭᱟᱹᱛᱮ ᱡᱷᱟᱲᱠᱷᱚᱸᱰ ᱥᱚᱨᱠᱟᱨ ᱥᱚᱪᱟᱣ ᱪᱟᱹᱦᱤ, ᱵᱩᱡᱷᱟᱹᱣ ᱪᱟᱹᱦᱤ ᱡᱮ ᱦᱳᱥᱴᱮᱞ ᱵᱷᱤᱛᱨᱤ ᱨᱮ ᱯᱩᱞᱤᱥ ᱯᱨᱚᱥᱟᱥᱚᱱ ᱥᱮᱱ ᱠᱟᱛᱮ ᱫᱟᱞ ᱫᱚ ᱵᱚᱦᱩᱛ ᱵᱟᱹᱲᱤᱡ ᱦᱩᱭᱩᱜ ᱠᱟᱱᱟ᱾ ᱚᱱᱟ ᱦᱚᱸ 12 ᱵᱟᱡᱮ ᱧᱤᱫᱟᱹ᱾ ᱤᱱᱟᱹᱜ ᱦᱚᱸ ᱵᱟᱭ ᱥᱚᱢᱟᱫᱷᱟᱱ ᱫᱟᱲᱮᱭᱟᱜ ᱠᱟᱱᱟ, ᱪᱮᱫ ᱛᱮᱯᱮ ᱡᱤᱛᱟᱹᱣ ᱠᱟᱱᱟ? ᱟᱫᱚ ᱱᱚᱣᱟ ᱠᱚ ᱟᱵᱚ ᱜᱮᱛᱚ᱾ ᱯᱩᱥᱯᱟ ᱦᱮᱢᱵᱨᱚᱢ, ᱟᱹᱞᱤᱧ ᱫᱚ ᱡᱷᱟᱲᱠᱷᱚᱸᱰ ᱨᱮᱭᱟᱜ ᱜᱤᱨᱤᱰᱤ ᱡᱮᱞᱟ ᱠᱷᱚᱱ᱾ ᱟᱢ ᱫᱚ ᱯᱩᱥᱯᱟ ᱚᱠᱟ ᱠᱷᱚᱱ ᱪᱚ? ᱵᱷᱟᱨᱚᱛ ᱫᱤᱥᱚᱢ ᱠᱷᱚᱱ᱾ ᱜᱚᱢᱠᱮ, ᱚᱠᱟ ᱫᱤᱥᱚᱢ ᱠᱷᱚᱱ ᱵᱮᱱ ᱞᱟᱹᱭ ᱮᱫᱟ? ᱵᱷᱟᱨᱚᱛ ᱫᱤᱥᱚᱢ ᱠᱷᱚᱱ, ᱵᱷᱟᱨᱚᱛ ᱫᱤᱥᱚᱢ ᱡᱷᱟᱲᱠᱷᱚᱸᱰ ᱨᱟᱡᱽ ᱠᱷᱚᱱ ᱞᱤᱧ ᱢᱮᱱ ᱮᱫᱟ ᱟᱹᱞᱤᱧ ᱫᱚ, ᱟᱨ ᱜᱤᱨᱤᱰᱤ ᱡᱮᱞᱟ ᱠᱷᱚᱱ᱾ ᱟᱫᱚ ᱱᱚᱝᱠᱟ ᱵᱟᱝ ᱡᱟᱹᱨᱩᱲ ᱠᱟᱱᱟ᱾ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ ᱟᱹᱫᱤᱵᱟᱹᱥᱤ ᱠᱚ ᱩᱯᱚᱨ ᱛᱮ᱾ ᱯᱩᱥᱯᱟ ᱵᱳᱠᱟᱨᱳ ᱠᱷᱚᱱ ᱟᱭᱢᱟ ᱥᱟᱨᱦᱟᱣ᱾ ᱫᱚᱨᱥᱚᱱ ᱠᱤᱥᱠᱩ, ᱡᱚᱦᱟᱨ ᱜᱮ᱾ ᱫᱚᱨᱥᱚᱱ ᱠᱤᱥᱠᱩ ᱵᱟᱹᱵᱩ, ᱚᱠᱟ ᱠᱷᱚᱡ ᱪᱚᱢ ᱢᱮᱱᱮᱫ, ᱵᱟᱹᱞᱤᱧ ᱵᱩᱡᱽ ᱫᱟᱲᱮᱭᱟᱜ ᱠᱟᱱᱟ᱾ ᱚᱠᱚᱭᱴᱟᱜ ᱵᱷᱟᱹᱜᱽᱱᱟᱹ ᱠᱟᱱ ᱪᱚᱢ, ᱛᱷᱚᱲᱟ ᱜᱟᱱ ᱞᱟᱹᱭ ᱢᱮ᱾ ᱦᱮᱸ, ᱢᱟᱢᱩ ᱢᱟᱢᱤ ᱢᱮᱱᱮᱫ ᱠᱟᱱ᱾ ᱫᱚᱨᱥᱚᱱ ᱵᱷᱟᱹᱜᱽᱱᱟᱹ, ᱟᱢ ᱞᱟᱹᱭ ᱛᱟᱵᱚᱱ ᱢᱮ, ᱚᱠᱟ ᱠᱷᱚᱱ ᱢᱮᱱᱫᱟ? ᱤᱭᱟᱹ, ᱥᱚᱦᱚᱨᱯᱩᱨ ᱥᱮ ᱚᱠᱟ ᱠᱷᱚᱱ? ᱥᱚᱦᱚᱨᱯᱩᱨ, ᱡᱟᱢᱛᱟᱲᱟ ᱥᱮ ᱚᱠᱟ ᱠᱷᱚᱱ ᱪᱚᱢ ᱢᱮᱱᱫᱟ? ᱨᱟᱡᱮᱥ ᱦᱮᱢᱵᱨᱚᱢ, ᱡᱚᱦᱟᱨ ᱜᱮ᱾ ᱴᱷᱤᱠ ᱜᱮ, ᱴᱷᱤᱠ ᱜᱮ, ᱵᱩᱡᱽ ᱠᱤᱫᱟᱹᱧ᱾ ᱟᱭᱢᱟ ᱟᱭᱢᱟ ᱥᱟᱨᱦᱟᱣ ᱵᱷᱟᱹᱜᱽᱱᱟᱹ, ᱞᱟᱭᱤᱵᱷ ᱨᱮᱢ ᱡᱚᱲᱟᱣ ᱟᱠᱟᱱᱟ᱾ ᱟᱫᱚ ᱚᱱᱟ ᱤᱭᱟᱹᱛᱮ ᱵᱤᱥᱮᱥ ᱠᱟᱛᱮ ᱫᱚ ᱟᱵᱚ ᱡᱩᱣᱟᱹᱱ ᱠᱚ, ᱡᱩᱣᱟᱹᱱ ᱠᱚᱜᱮ ᱪᱮᱫ ᱠᱚ ᱢᱮᱱᱟ, ᱟᱹᱭᱩᱨ ᱦᱩᱭᱩᱜᱼᱟ ᱥᱮ ᱟᱵᱚ ᱜᱮ ᱧᱮᱧᱮᱞ ᱦᱩᱭᱩᱜ ᱛᱟᱵᱚᱱᱟ, ᱦᱚᱠ ᱚᱫᱷᱤᱠᱟᱨ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ ᱟᱨ ᱢᱤᱫ ᱡᱩᱢᱤᱫᱚᱜ ᱦᱩᱭᱩᱜ ᱛᱟᱵᱚᱱᱟ᱾ ᱨᱟᱡᱮᱥ ᱦᱮᱢᱵᱨᱚᱢ, ᱠᱟᱦᱟᱸ ᱠᱷᱚᱱ? ᱟᱭᱢᱟ ᱫᱚᱢ ᱞᱤᱧ ᱞᱟᱹᱭ ᱮᱫᱟ, ᱟᱹᱞᱤᱧ ᱫᱚ ᱡᱷᱟᱲᱠᱷᱚᱸᱰ ᱨᱮᱭᱟᱜ ᱜᱤᱨᱤᱰᱤ ᱡᱮᱞᱟ ᱠᱷᱚᱱ, ᱨᱟᱡᱮᱥ ᱵᱟᱹᱵᱩ᱾ ᱦᱳᱭ, ᱡᱩᱢᱤᱫᱚᱜ ᱫᱚ ᱮᱠᱟᱞ ᱜᱮ ᱫᱚᱨᱠᱟᱨᱟ᱾ ᱟᱵᱚ ᱟᱹᱫᱤᱵᱟᱹᱥᱤ ᱠᱚ ᱵᱟᱵᱚᱱ ᱡᱩᱢᱤᱫ ᱞᱮᱱᱠᱷᱟᱱ, ᱟᱵᱚ ᱡᱩᱫᱤ ᱟᱹᱫᱤᱵᱟᱹᱥᱤ ᱠᱚ ᱯᱷᱤᱨ ᱚᱱᱟ ᱵᱤᱪ ᱨᱮ ᱵᱚᱱ ᱞᱟᱹᱲᱦᱟᱹᱭᱚᱜ ᱠᱷᱟᱱ ᱫᱷᱚᱨᱚᱢ ᱞᱟᱹᱜᱤᱫ ᱛᱮ, ᱦᱟᱹᱱᱤ ᱫᱚᱭ ᱤᱥᱟᱹᱭ ᱠᱟᱱᱟ, ᱦᱟᱹᱱᱤ ᱫᱚᱭ ᱵᱤᱫᱤᱱ ᱠᱟᱱᱟ, ᱦᱟᱹᱱᱤ ᱫᱚᱭ ᱨᱟᱢ ᱵᱟᱵᱟ ᱠᱟᱱᱟ, ᱛᱚᱵᱮ ᱟᱵᱚ ᱯᱷᱤᱨ ᱵᱟᱵᱚᱱ ᱡᱩᱢᱤᱫ ᱫᱟᱲᱮᱭᱟᱜᱼᱟ᱾ ᱟᱫᱚ ᱫᱷᱚᱨᱚᱢ ᱫᱚ ᱟᱵᱚ ᱵᱟᱵᱚᱱ ᱧᱮᱞᱟ, ᱟᱵᱚ ᱫᱚ ᱟᱵᱚᱣᱟᱜ ᱡᱟᱦᱟᱸ ᱡᱟᱹᱛ ᱠᱟᱱ ᱛᱟᱵᱚᱱᱟ, ᱡᱟᱦᱟᱸ ᱟᱹᱫᱤᱵᱟᱹᱥᱤ ᱠᱟᱱᱟ ᱵᱚᱱ, ᱚᱱᱟ ᱤᱭᱟᱹᱛᱮ ᱚᱱᱟ ᱧᱮᱞ ᱠᱟᱛᱮ ᱟᱵᱚ ᱵᱚᱱ ᱡᱩᱢᱤᱫᱚᱜᱼᱟ᱾ ᱫᱷᱚᱨᱚᱢ ᱫᱚ ᱚᱲᱟᱜ ᱨᱮ ᱟᱭᱢᱟ ᱦᱚᱲ ᱢᱮᱱᱟᱜ ᱵᱚᱱᱟ, ᱚᱲᱟᱜ ᱵᱷᱤᱛᱨᱤ ᱨᱮᱱ ᱦᱚᱲ ᱦᱚᱸ ᱟᱞᱟᱜᱽ ᱟᱞᱟᱜᱽ ᱫᱷᱚᱨᱚᱢ ᱠᱚ ᱢᱟᱱᱟᱣᱮᱫ ᱛᱟᱵᱚᱱᱟ, ᱥᱮ ᱡᱟᱦᱟᱸᱭᱴᱟᱜ ᱫᱚ ᱵᱟᱠᱚ ᱢᱟᱱᱟᱣ ᱮᱫᱟ ᱫᱷᱚᱨᱚᱢ ᱜᱮ᱾ ᱟᱨᱮ, ᱨᱚᱦᱚᱭ ᱫᱩᱲᱩᱵ ᱠᱟᱱᱟ᱾ ᱱᱚᱰᱮ ᱟᱭᱢᱟ ᱰᱤᱥᱴᱟᱨᱵ ᱠᱚ ᱢᱮᱱᱟᱜ ᱠᱚᱣᱟ, ᱠᱮᱢᱮᱨᱟ ᱠᱚ ᱰᱤᱥᱴᱟᱨᱵ ᱜᱚᱫ ᱮᱫᱟ᱾ ᱟᱫᱚ ᱡᱩᱢᱤᱫ ᱪᱮᱫ ᱞᱮᱠᱟᱛᱮ ᱦᱩᱭᱩᱜᱼᱟ, ᱱᱚᱜᱼᱚᱭ ᱱᱚᱣᱟ ᱜᱮᱵᱚᱱ ᱥᱚᱪᱟᱣᱟ᱾ ᱪᱮᱫᱟᱜ ᱥᱮ ᱱᱮᱛᱟᱨ ᱥᱳᱥᱟᱞ ᱢᱤᱰᱤᱭᱟ ᱫᱣᱟᱨᱟ ᱟᱭᱢᱟ ᱦᱚᱲ ᱜᱨᱩᱯ ᱨᱮ ᱟᱭᱢᱟ ᱜᱟᱱ ᱠᱚ ᱛᱟᱦᱮᱱ ᱠᱟᱱᱟ, ᱢᱮᱱᱠᱷᱟᱱ ᱚᱯᱷᱞᱟᱭᱤᱱ ᱨᱮ ᱡᱩᱢᱤᱫᱚᱜ ᱞᱟᱹᱜᱤᱫ ᱥᱚᱢᱚᱭ ᱵᱟᱠᱚ ᱩᱰᱩᱠ ᱫᱟᱲᱮᱭᱟᱜ ᱠᱟᱱᱟ᱾ ᱟᱫᱚ ᱱᱚᱜᱼᱚᱭ ᱱᱚᱣᱟ ᱜᱮ ᱢᱤᱫᱴᱮᱱ ᱵᱚᱦᱩᱛ ᱡᱟᱹᱨᱩᱨᱤ ᱦᱩᱭᱩᱜᱼᱟ᱾ ᱢᱟᱨᱥᱟᱞ ᱢᱟᱱᱰᱤ, ᱡᱚᱦᱟᱨ ᱜᱮ᱾ ᱡᱩᱢᱤᱫ ᱜᱮ ᱢᱟᱨᱟᱝ ᱫᱟᱲᱮ ᱫᱚ ᱠᱟᱱᱟ, ᱢᱮᱱᱠᱷᱟᱱ ᱣᱟᱴᱥᱮᱯ ᱨᱮ, ᱯᱷᱮᱥᱵᱩᱠ ᱨᱮ, ᱥᱟᱱᱟᱢᱟᱜ ᱥᱳᱥᱟᱞ ᱢᱤᱰᱤᱭᱟ ᱨᱮ ᱟᱹᱰᱤ ᱟᱹᱰᱤ ᱦᱚᱲ ᱵᱚᱱ ᱡᱩᱲᱟᱣ ᱟᱠᱟᱱᱟ, ᱢᱟᱱᱮ ᱦᱟᱡᱟᱨ ᱠᱷᱚᱡ ᱞᱟᱹᱭ ᱠᱟᱛᱮ ᱞᱟᱠᱷᱚ ᱦᱟᱹᱵᱤᱡ᱾ ᱡᱩᱫᱤ ᱩᱱᱠᱩ ᱥᱳᱥᱟᱞ ᱢᱤᱰᱤᱭᱟ ᱠᱷᱚᱱ ᱟᱞᱟᱜᱽ ᱠᱟᱛᱮ ᱚᱯᱷᱞᱟᱭᱤᱱ ᱨᱮ ᱡᱩᱫᱤ ᱢᱤᱫ ᱫᱚᱢ ᱱᱚᱝᱠᱟ ᱵᱚᱱ ᱠᱩᱨᱩᱢᱩᱴᱩ ᱞᱮᱠᱷᱟᱡ, ᱡᱩᱢᱤᱫ ᱠᱟᱛᱮ ᱟᱵᱚ ᱪᱮᱫ ᱵᱚᱱ ᱢᱮᱱᱟ, ᱟᱵᱚ ᱟᱹᱫᱤᱵᱟᱹᱥᱤ, ᱚᱱᱟ ᱜᱮ ᱦᱩᱭᱩᱜᱼᱟ᱾ ᱚᱱᱟᱛᱮ ᱛᱷᱚᱲᱟ ᱡᱩᱢᱤᱫᱚᱜ ᱨᱮᱭᱟᱜ ᱵᱚᱱ ᱠᱩᱨᱩᱢᱩᱴᱩᱭ ᱢᱟ ᱟᱨ ᱚᱯᱷᱞᱟᱭᱤᱱ ᱨᱮᱵᱚᱱ ᱡᱩᱢᱤᱫᱚᱜ ᱢᱟ᱾ ᱟᱨ ᱡᱩᱢᱤᱫ ᱠᱟᱛᱮ ᱟᱵᱚᱣᱟᱜ ᱡᱟᱦᱟᱸ ᱦᱚᱠ ᱚᱫᱷᱤᱠᱟᱨ ᱠᱟᱱ, ᱱᱤᱛᱚᱜ ᱫᱚ ᱟᱵᱚ ᱟᱱᱯᱟᱲ ᱜᱟᱶᱟᱨ ᱫᱚ ᱵᱟᱹᱱᱩᱜ ᱵᱚᱱᱟ᱾ ᱟᱨᱩᱱ ᱢᱩᱨᱢᱩ, ᱜᱤᱨᱤᱰᱤ ᱫᱚ ᱪᱮᱫ ᱟᱛᱳ? ᱟᱞᱮ ᱫᱚ ᱜᱤᱨᱤᱰᱤ ᱢᱟᱨᱠᱮᱴ ᱨᱮᱜᱮ ᱞᱮ ᱛᱟᱦᱮᱱᱚᱜ ᱠᱟᱱᱟ, ᱯᱟᱪᱟᱢᱵᱟ ᱥᱮᱫ ᱨᱮ᱾ ᱟᱹᱛᱩ ᱫᱤᱥᱚᱢ, ᱟᱫᱚ ᱱᱚᱰᱮ ᱜᱮ ᱛᱟᱦᱮᱱ ᱦᱩᱭᱩᱜ ᱠᱟᱱᱟ ᱵᱟᱡᱟᱨ ᱨᱮᱜᱮ᱾ ᱟᱫᱚ ᱱᱚᱜᱼᱚᱭ ᱱᱚᱝᱠᱟᱛᱮ ᱟᱵᱚ ᱠᱚ ᱛᱟᱞᱟᱨᱮ ᱵᱟᱵᱚᱱ ᱡᱩᱢᱤᱫ ᱞᱮᱱᱠᱷᱟᱱ, ᱟᱵᱚᱨᱮᱱ ᱥᱚᱨᱠᱟᱨ ᱦᱚᱛᱮ ᱦᱩᱭᱮ ᱟᱵᱚᱭᱮ ᱫᱟᱞ ᱦᱚᱪᱚᱭᱮᱫ ᱵᱚᱱᱟᱭ, ᱛᱚᱞ ᱦᱚᱪᱚᱭᱮᱫ ᱵᱚᱱᱟᱭ, ᱜᱚᱡ ᱦᱚᱪᱚᱭᱮᱫ ᱵᱚᱱᱟᱭ, ᱮᱱᱦᱚᱸ ᱮᱠᱥᱮᱱ ᱵᱟᱭ ᱦᱟᱛᱟᱣ ᱮᱫᱟ, ᱛᱚᱵᱮ ᱫᱚ ᱵᱮᱠᱟᱨ ᱜᱮᱭᱟ᱾ ᱟᱫᱚ ᱚᱱᱟ ᱤᱭᱟᱹᱛᱮ ᱟᱹᱰᱤ ᱫᱤᱠᱠᱟᱹᱛ ᱜᱮᱭᱟ᱾ ᱟᱹᱞᱤᱧᱟᱜ ᱚᱲᱟᱜ ᱫᱚ ᱜᱤᱨᱤᱰᱤ ᱜᱮ᱾ ᱟᱫᱚ ᱟᱯᱮ ᱛᱤᱱᱟᱹᱜ ᱯᱮ ᱞᱟᱭᱤᱵᱷ ᱨᱮᱯᱮ ᱦᱮᱡ ᱟᱠᱟᱱ ᱛᱟᱵᱚᱱ ᱡᱚᱛᱚ ᱵᱚᱭᱦᱟ ᱢᱤᱥᱨᱟ ᱠᱚ, ᱟᱹᱞᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱠᱟᱛᱷᱟ ᱠᱚ ᱡᱟᱦᱟᱸ ᱞᱤᱧ ᱞᱟᱹᱭᱮᱫ ᱠᱟᱱ ᱥᱮ ᱡᱟᱦᱟᱸ ᱞᱤᱧ ᱢᱮᱱᱮᱫ ᱠᱟᱱ ᱡᱩᱢᱤᱫ ᱵᱟᱠᱷᱨᱟ, ᱱᱚᱣᱟ ᱫᱚ ᱯᱩᱨᱟᱹᱯᱩᱨᱤ ᱯᱮ ᱫᱷᱮᱭᱟᱱ ᱛᱟᱵᱚᱱᱟ᱾ ᱟᱨ ᱟᱯᱱᱟᱨ ᱟᱥᱯᱟᱥ ᱨᱮᱱ ᱥᱮ ᱟᱯᱱᱟᱨ ᱜᱟᱛᱮ ᱯᱮᱲᱟ ᱠᱚ ᱥᱟᱶ, ᱡᱩᱣᱟᱹᱱ ᱠᱚ ᱥᱟᱶ ᱡᱩᱫᱤ ᱵᱚᱱ ᱜᱟᱯᱟᱞ ᱢᱟᱨᱟᱜ ᱠᱟᱜ ᱠᱷᱟᱱ ᱥᱮ ᱵᱚᱱ ᱜᱟᱯᱟᱞ ᱢᱟᱨᱟᱜ ᱜᱮᱭᱟ, ᱛᱚ ᱟᱵᱚ ᱢᱤᱫᱴᱮᱱ ᱟᱵᱚᱣᱟᱜ ᱪᱮᱫ ᱠᱚ ᱢᱮᱱᱟ, ᱚᱲᱟᱜ ᱠᱷᱚᱡ ᱞᱟᱹᱭ ᱠᱟᱛᱮ, ᱜᱷᱟᱨᱚᱸᱡᱽ ᱠᱷᱚᱡ ᱞᱟᱹᱭ ᱠᱟᱛᱮ, ᱟᱛᱳ, ᱯᱚᱧᱪᱟᱭᱮᱛ, ᱯᱨᱚᱠᱷᱚᱸᱰ, ᱡᱤᱞᱟ ᱥᱮ ᱟᱵᱚᱣᱟᱜ ᱨᱟᱡᱽ ᱦᱟᱹᱵᱤᱡ ᱪᱮᱫ ᱞᱮᱠᱟ ᱛᱮᱵᱚᱱ ᱮᱠᱛᱟᱜᱼᱟ, ᱚᱱᱟ ᱠᱚ ᱵᱟᱠᱷᱨᱟ ᱛᱮᱦᱚᱸ ᱵᱚᱱ ᱪᱟᱨᱪᱟᱭ ᱢᱟ᱾ ᱟᱨ ᱟᱞᱮᱭᱟᱜ ᱡᱟᱦᱟᱸ ᱥᱚᱝᱥᱛᱷᱟ ᱢᱤᱫᱴᱮᱱ ᱞᱮ ᱵᱮᱱᱟᱣᱮᱫ ᱠᱟᱱ ᱱᱟᱦᱟᱜ, ᱱᱚᱣᱟ ᱨᱮᱦᱚᱸ ᱟᱯᱮ ᱡᱩᱲᱟᱜ ᱛᱟᱵᱚᱱ ᱯᱮ ᱱᱟᱦᱟᱜ᱾ ᱚᱱᱠᱟ ᱥᱤᱥᱴᱮᱢ ᱞᱮ ᱵᱮᱱᱟᱣᱮᱫ ᱠᱟᱱᱟ ᱱᱟᱦᱟᱜ, ᱡᱟᱦᱟᱸ ᱧᱩᱛᱩᱢ ᱞᱮ ᱫᱚᱦᱚ ᱟᱠᱟᱫ ST ᱩᱛᱱᱟᱹᱣ ᱟᱠᱷᱲᱟ᱾ ᱱᱚᱣᱟ ᱨᱮᱫᱚ ᱵᱤᱥᱮᱥ ᱠᱟᱛᱮ ᱟᱵᱚ ᱟᱹᱫᱤᱵᱟᱹᱥᱤ ᱠᱚ ᱪᱮᱫ ᱞᱮᱠᱟ ᱛᱮᱵᱚᱱ ᱠᱮᱴᱮᱡᱚᱜᱼᱟ, ᱪᱮᱫ ᱞᱮᱠᱟ ᱛᱮᱵᱚᱱ ᱢᱚᱡᱽᱵᱩᱛᱚᱜᱼᱟ, ᱪᱮᱫ ᱞᱮᱠᱟ ᱛᱮᱵᱚᱱ ᱫᱟᱲᱮᱜᱼᱟ, ᱚᱱᱟ ᱠᱚ ᱵᱟᱠᱷᱨᱟ ᱛᱮᱜᱮ ᱱᱚᱣᱟ ᱥᱚᱝᱥᱛᱷᱟ ᱫᱚᱞᱮ ᱵᱮᱱᱟᱣᱮᱫ ᱠᱟᱱᱟ ᱦᱟᱸᱜ᱾ ᱟᱫᱚ ᱚᱠᱟᱨᱮ ᱵᱮᱱ ᱞᱟᱹᱭ ᱠᱮᱫᱟ, ᱢᱟᱱᱰᱤ ᱵᱟᱹᱵᱩ? ᱢᱟᱱᱰᱤ ᱵᱟᱹᱵᱩ, ᱵᱟᱢ ᱟᱸᱡᱚᱢ ᱴᱷᱤᱠ ᱞᱮᱫᱟ᱾ ᱟᱹᱞᱤᱧ ᱫᱚ ᱡᱷᱟᱲᱠᱷᱚᱸᱰ ᱨᱮᱭᱟᱜ ᱜᱤᱨᱤᱰᱤ, ᱟᱨ ᱜᱤᱨᱤᱰᱤ ᱨᱮᱜᱮ ᱛᱟᱦᱮᱱ ᱦᱩᱭᱩᱜ ᱠᱟᱱᱟ᱾ ᱴᱷᱤᱠ ᱜᱮᱭᱟ᱾ ᱜᱤᱨᱤᱰᱤ ᱯᱟᱪᱟᱢᱵᱟ ᱛᱟᱦᱮᱱ ᱦᱩᱭᱩᱜ ᱠᱟᱱᱟ ᱵᱟᱡᱟᱨ ᱨᱮ᱾ ᱟᱨ ᱟᱞᱮᱭᱟᱜ ᱜᱨᱩᱯ ᱢᱮᱱᱟᱜᱼᱟ, ᱜᱨᱩᱯ ᱨᱮ ᱟᱞᱮ ᱫᱚ ᱚᱱᱞᱟᱭᱤᱱ ᱠᱚᱜᱮᱞᱮ ᱠᱟᱹᱢᱤ ᱵᱟᱲᱟᱭ ᱛᱟᱦᱮᱱᱟ᱾ ᱚᱱᱞᱟᱭᱤᱱ ᱫᱚ ᱤᱭᱩᱴᱩᱵᱽ ᱯᱷᱤᱞᱢ ᱠᱚᱞᱮ ᱵᱮᱱᱟᱣᱟ, ᱤᱭᱩᱴᱩᱵᱽ ᱨᱮ ᱵᱷᱤᱰᱤᱭᱳ ᱠᱚᱞᱮ ᱟᱯᱞᱳᱰ ᱛᱟᱦᱮᱱᱟ, ᱥᱟᱱᱛᱷᱟᱞᱤ ᱥᱚᱨᱴ ᱯᱷᱤᱞᱢ ᱟᱨ ᱮᱞᱵᱟᱢ ᱠᱚ᱾ ᱛᱚ ᱟᱞᱮ ᱴᱷᱮᱡ ᱞᱟᱜᱽᱵᱷᱟᱜᱽ ᱯᱟᱸᱪ ᱪᱷᱚᱴᱤ ᱪᱮᱱᱮᱞ ᱢᱮᱱᱟᱜᱼᱟ᱾ ᱯᱟᱸᱪ ᱪᱷᱚᱴᱤ ᱨᱮ ᱯᱮᱭᱟ ᱯᱩᱱᱭᱟ ᱨᱮᱫᱚ ᱯᱩᱨᱟᱹ ᱨᱟᱯᱛᱟᱨ ᱨᱮ ᱠᱟᱹᱢᱤ ᱪᱟᱞᱟᱜ ᱠᱟᱱᱟ ᱱᱤᱛᱚᱜ᱾ ᱚᱱᱟ ᱠᱚᱜᱮ ᱟᱞᱮᱭᱟᱜ ᱠᱟᱹᱢᱤ ᱫᱚ᱾ ᱟᱫᱚ ᱚᱱᱟ ᱤᱭᱟᱹᱛᱮ ᱟᱵᱚᱣᱟᱜ ᱥᱚᱢᱟᱡᱽ ᱵᱟᱠᱷᱨᱟ ᱦᱚᱸ ᱠᱟᱹᱢᱤ ᱨᱮᱭᱟᱜ ᱞᱮ ᱠᱩᱨᱩᱢᱩᱴᱩᱭᱮᱫ ᱠᱟᱱᱟ᱾ ᱟᱨ ᱛᱤᱦᱤᱧ ᱱᱟᱦᱟᱜ ᱟᱨᱦᱚᱸ ᱢᱤᱫᱴᱮᱱ ᱢᱤᱴᱤᱝ ᱢᱮᱱᱟᱜ ᱛᱟᱞᱮᱭᱟ ᱱᱤᱛᱚᱜ ᱠᱤᱪᱷᱩ ᱜᱟᱱ ᱥᱚᱢᱚᱭ ᱵᱟᱫ ᱠᱷᱚᱱ ᱜᱮ, ᱢᱟᱱᱮ 12-1 ᱵᱟᱡᱮ ᱠᱷᱚᱱ ᱢᱤᱴᱤᱝ ᱞᱮ ᱫᱚᱦᱚ ᱟᱠᱟᱫᱟ᱾ ᱟᱫᱚ ᱱᱚᱣᱟ ᱤᱭᱟᱹᱛᱮ ᱟᱯᱮ ᱥᱟᱱᱟᱢ ᱠᱚ ᱴᱷᱮᱱ ᱢᱤᱫᱴᱮᱱ ᱱᱮᱦᱚᱨ ᱢᱮᱱᱟᱜᱼᱟ, ᱟᱯᱮ ᱟᱞᱮ ᱥᱟᱯᱳᱨᱴ ᱟᱞᱮ ᱯᱮ, ᱵᱷᱤᱰᱤᱭᱳ ᱠᱚᱦᱚᱸ ᱧᱮᱞ ᱛᱟᱞᱮ ᱯᱮ, ᱪᱮᱱᱮᱞ ᱠᱚ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱭᱢᱟ ᱞᱮᱠᱟᱱᱟᱜ ᱵᱷᱤᱰᱤᱭᱳ ᱠᱚᱞᱮ ᱟᱹᱜᱩᱭᱮᱫ ᱠᱟᱱᱟ᱾ ᱟᱨ ᱠᱚᱱᱴᱤᱱᱤᱭᱩ ᱵᱟᱨᱭᱟ ᱯᱮᱭᱟ ᱪᱮᱱᱮᱞ ᱨᱮ ᱟᱯᱰᱮᱴ ᱢᱮᱱᱟᱜ ᱞᱮᱭᱟ᱾ ᱟᱨ ᱚᱱᱟ ᱠᱷᱚᱡ ᱜᱮ ᱟᱞᱮ ᱫᱚ ᱥᱟᱱᱟᱢᱟᱜ ᱞᱮ ᱠᱟᱹᱢᱤᱭᱮᱫ ᱠᱟᱱᱟ᱾ ᱟᱫᱚ ᱚᱱᱟ ᱤᱭᱟᱹᱛᱮ ᱟᱨᱴᱤᱥᱴ ᱠᱚ ᱵᱟᱠᱷᱨᱟ ᱦᱚᱸ ᱡᱩᱫᱤ ᱡᱟᱦᱟᱸᱭ ᱯᱷᱤᱞᱢ ᱨᱟᱭᱴᱟᱨ, ᱥᱤᱝᱜᱟᱨ ᱠᱚ ᱢᱮᱱᱟᱜ ᱯᱮ ᱠᱷᱟᱡ, ᱟᱯᱮ ᱟᱞᱮ ᱥᱟᱞᱟᱜ ᱡᱳᱜᱟᱡᱳᱜᱽ ᱫᱟᱲᱮᱭᱟᱜᱼᱟ ᱯᱮ᱾ ᱪᱮᱫ ᱵᱮᱱ ᱠᱟᱹᱢᱤᱭᱮᱫᱟ? ᱠᱟᱹᱢᱤ ᱠᱚᱫᱚ ᱟᱞᱮᱭᱟᱜ ᱫᱚ ᱤᱭᱩᱴᱩᱵᱽ, ᱥᱚᱨᱴ ᱯᱷᱤᱞᱢ, ᱡᱟᱛᱨᱟ, ᱱᱚᱣᱟ ᱠᱚ ᱢᱟᱱᱮ ᱮᱱᱴᱟᱨᱴᱮᱱᱢᱮᱱᱴ ᱫᱩᱱᱤᱭᱟᱹ ᱨᱮ ᱠᱟᱹᱢᱤ ᱦᱩᱭᱩᱜ ᱠᱟᱱᱟ, ᱚᱱᱞᱟᱭᱤᱱ ᱫᱩᱱᱤᱭᱟᱹ ᱨᱮ᱾ ᱨᱟᱢ ᱥᱚᱨᱮᱱ, ᱡᱚᱦᱟᱨ᱾ ᱡᱚᱦᱟᱨ ᱜᱮ᱾ ᱟᱫᱚ ᱟᱞᱮᱭᱟᱜ ᱠᱟᱹᱢᱤ ᱠᱚᱫᱚ ᱤᱭᱩᱴᱩᱵᱽ ᱵᱷᱤᱰᱤᱭᱳ ᱵᱮᱱᱟᱣ ᱨᱮᱭᱟᱜ ᱜᱮ᱾ ᱟᱨ ᱱᱚᱝᱠᱟ ᱱᱚᱣᱟ ᱤᱭᱩᱴᱩᱵᱽ ᱢᱟᱫᱽᱫᱷᱚᱢ ᱛᱮᱜᱮ ᱟᱭᱢᱟ ᱦᱚᱲ ᱠᱚ ᱥᱟᱞᱟᱜ ᱧᱟᱯᱟᱢ ᱥᱮ ᱨᱚᱯᱚᱲ ᱜᱟᱯᱟᱞᱢᱟᱨᱟᱣ ᱦᱩᱭᱩᱜ ᱠᱟᱱᱟ᱾ ᱟᱫᱚ ᱱᱚᱝᱠᱟ ᱜᱮ ᱟᱵᱚ ᱵᱚᱱ ᱧᱟᱯᱟᱢᱟ, ᱜᱟᱯᱟᱞᱢᱟᱨᱟᱜ ᱟᱵᱚᱱ, ᱨᱚᱯᱚᱲ ᱟᱵᱚᱱ, ᱟᱨ ᱟᱵᱚᱣᱟᱜ ᱡᱟᱦᱟᱸ ᱥᱚᱢᱟᱡᱽ ᱵᱟᱠᱷᱨᱟ ᱦᱚᱸ ᱠᱟᱹᱢᱤ ᱨᱮᱭᱟᱜ ᱵᱚᱱ ᱠᱩᱨᱩᱢᱩᱴᱩᱭᱟ᱾ ᱟᱵᱚᱣᱟᱜ ᱡᱮ ᱟᱹᱫᱤᱵᱟᱹᱥᱤ ᱥᱚᱢᱟᱡᱽ ᱠᱟᱱ ᱛᱟᱵᱚᱱ, ᱱᱚᱣᱟ ᱨᱮ ᱟᱹᱰᱤ ᱜᱟᱱ ᱠᱚ ᱯᱟᱨᱮᱥᱟᱱᱮᱫ ᱵᱚᱱᱟ, ᱟᱹᱰᱤ ᱜᱟᱱ ᱠᱚ ᱫᱩᱠ ᱠᱚᱥᱴᱚ ᱠᱚ ᱮᱢᱟᱵᱚᱱ ᱠᱟᱱᱟ᱾ ᱚᱱᱟ ᱠᱷᱚᱱ ᱵᱟᱧᱪᱟᱣ ᱞᱟᱹᱜᱤᱫ ᱟᱵᱚ ᱮᱠᱛᱟᱜ ᱡᱟᱹᱨᱩᱲ ᱛᱟᱵᱚᱱᱟ ᱟᱨ ᱢᱤᱫ ᱢᱚᱛ ᱠᱟᱛᱮ ᱟᱵᱚ ᱟᱵᱚᱣᱟᱜ ᱦᱚᱠ ᱚᱫᱷᱤᱠᱟᱨ ᱞᱟᱹᱜᱤᱫ ᱥᱚᱨᱠᱟᱨ ᱴᱷᱮᱱ ᱦᱚᱸ ᱞᱟᱹᱲᱦᱟᱹᱭ ᱦᱩᱭᱩᱜ ᱛᱟᱵᱚᱱᱟ᱾ ᱟᱨ ᱱᱤᱛᱚᱜ ᱟᱹᱰᱤᱜᱟᱱ ᱡᱟᱭᱜᱟ ᱨᱮ ᱡᱟᱦᱟᱸ ᱡᱟᱦᱟᱸ ᱨᱮ ᱵᱟᱹᱲᱤᱡ ᱦᱩᱭᱩᱜ ᱠᱟᱱᱟ, ᱡᱟᱦᱟᱸ ᱨᱮ ᱛᱟᱯᱟᱢ ᱦᱩᱭᱩᱜ ᱠᱟᱱᱟ, ᱡᱷᱟᱜᱽᱲᱟ ᱦᱩᱭᱩᱜ ᱠᱟᱱᱟ, ᱫᱟᱞ ᱠᱚ ᱦᱩᱭᱩᱜ ᱠᱟᱱᱟ, ᱚᱸᱰᱮ ᱟᱹᱰᱤᱜᱟᱱ ᱟᱵᱚᱨᱮᱱ ᱦᱚᱲ ᱠᱚ ᱪᱟᱞᱟᱜ ᱠᱟᱱᱟ᱾ ᱪᱟᱞᱟᱣ ᱠᱟᱛᱮ ᱛᱤᱱᱟᱹᱜ ᱦᱚᱲ ᱢᱮᱱᱟᱜ ᱯᱮᱭᱟ? ᱟᱞᱮᱭᱟᱜ ᱜᱨᱩᱯ ᱨᱮ ᱯᱷᱤᱞᱦᱟᱞ ᱢᱮᱱᱟᱜ ᱞᱮᱜᱮᱭᱟ 15-20ᱴᱤ᱾ ᱟᱨ 15-20ᱴᱤ ᱠᱷᱚᱡ ᱜᱮ ᱠᱚᱢᱤᱴᱤ ᱵᱮᱱᱟᱣ ᱟᱠᱟᱱᱟ, ᱟᱨ ᱚᱱᱟ ᱵᱮᱱᱟᱣ ᱠᱟᱛᱮ ᱱᱤᱛᱚᱜ ᱠᱟᱹᱢᱤ ᱠᱚᱦᱚᱸ ᱪᱟᱹᱞᱩ ᱜᱮᱭᱟ᱾ ᱥᱩᱴᱤᱝ ᱠᱚᱨᱮᱱᱟᱜ ᱠᱟᱹᱢᱤ ᱜᱮ ᱢᱟᱱᱮ ᱪᱟᱹᱞᱩ ᱟᱠᱟᱱᱟ, ᱟᱨ ᱮᱴᱟᱜᱟᱜ ᱥᱟᱢᱟᱡᱤᱠ ᱠᱟᱹᱢᱤ ᱠᱚᱫᱚ ᱟᱹᱣᱨᱤ ᱞᱮ ᱮᱦᱚᱵᱟ᱾ ᱟᱫᱚ ᱦᱚᱲ ᱛᱤᱱᱟᱹᱜ ᱰᱷᱮᱨᱮᱢ ᱛᱟᱦᱮᱱᱟ, ᱰᱷᱮᱨ ᱦᱩᱭᱩᱜᱼᱟ, ᱛᱚ ᱟᱯᱱᱟ ᱟᱯᱱᱤ ᱡᱟᱭᱜᱟ ᱥᱮ ᱟᱯᱱᱟ ᱟᱯᱱᱤ ᱟᱞᱟᱜᱽ ᱟᱞᱟᱜᱽ ᱠᱮᱴᱮᱜᱚᱨᱤ ᱨᱮ ᱠᱟᱹᱢᱤ ᱦᱩᱭᱩᱜᱼᱟ᱾ ᱟᱨ ᱠᱟᱹᱢᱤ ᱠᱟᱛᱮ ᱟᱵᱚ ᱠᱚ ᱛᱟᱞᱟᱨᱮ ᱟᱹᱰᱤ ᱵᱷᱟᱹᱜᱤ ᱦᱩᱭᱩᱜᱼᱟ᱾ ᱨᱟᱵᱟᱱ ᱦᱮᱢᱵᱨᱚᱢ, ᱟᱵᱮᱱ ᱫᱚ ᱚᱠᱟᱨᱮᱱ, ᱚᱠᱟ ᱠᱷᱚᱱ ᱵᱮᱱ ᱢᱮᱱ ᱮᱫᱟ? ᱟᱹᱞᱤᱧ ᱫᱚ ᱜᱤᱨᱤᱰᱤ ᱠᱷᱚᱱ ᱜᱮᱞᱤᱧ ᱢᱮᱱ ᱮᱫᱟ, ᱡᱷᱟᱲᱠᱷᱚᱸᱰ ᱨᱟᱡᱽ ᱜᱤᱨᱤᱰᱤ ᱠᱷᱚᱱ᱾ ᱟᱭᱢᱟ ᱦᱚᱲ ᱯᱮ ᱦᱤᱡᱩᱜ ᱠᱟᱱ ᱛᱟᱵᱚᱱᱟ, ᱟᱭᱢᱟ ᱯᱮ ᱠᱩᱞᱤ ᱠᱟᱱ ᱛᱟᱵᱚᱱᱟ᱾ ᱟᱫᱚ ᱴᱷᱤᱠ ᱜᱮᱭᱟ, ᱠᱩᱞᱤ ᱦᱚᱸ ᱫᱚᱨᱠᱟᱨ ᱜᱮᱭᱟ, ᱟᱨ ᱵᱟᱰᱟᱭ ᱦᱚᱸ ᱞᱟᱹᱠᱛᱤ ᱠᱟᱱ ᱜᱮᱭᱟ᱾ ᱵᱟᱰᱟᱭ, ᱡᱚᱛᱚ ᱦᱚᱲ ᱵᱟᱰᱟᱭ ᱡᱟᱹᱨᱩᱲ ᱠᱟᱱᱟ᱾ ᱢᱤᱫ ᱡᱟᱭᱜᱟ ᱠᱷᱚᱱ ᱟᱨ ᱮᱴᱟᱜ ᱠᱷᱚᱱ ᱦᱚᱸ? ᱵᱟᱥ, ᱱᱤᱛᱚᱜ ᱫᱚ ᱢᱤᱫ ᱡᱟᱭᱜᱟ ᱠᱷᱚᱱ ᱜᱮᱞᱤᱧ ᱢᱮᱱᱫᱟ᱾ ᱚᱱᱠᱟ ᱚᱲᱟᱜ ᱫᱩᱣᱟᱹᱨ ᱫᱚ ᱟᱹᱰᱤ ᱡᱟᱭᱜᱟ ᱨᱮ ᱦᱮᱱᱟᱜᱼᱟ, ᱯᱷᱟᱨᱟᱠ ᱨᱮ ᱦᱮᱱᱟᱜᱼᱟ ᱟᱨᱦᱚᱸ᱾ ᱴᱷᱤᱠ ᱜᱮᱭᱟ᱾ ᱟᱫᱚ ᱱᱚᱣᱟ ᱠᱚ ᱤᱭᱟᱹᱛᱮ ᱟᱹᱰᱤ ᱢᱩᱥᱠᱤᱞ ᱨᱮ ᱟᱵᱚ ᱟᱹᱫᱤᱵᱟᱹᱥᱤ ᱥᱚᱢᱟᱡᱽ ᱢᱮᱱᱟᱜ ᱛᱟᱵᱚᱱᱟ᱾ ᱥᱟᱹᱫᱷᱩ, ᱚᱠᱟ ᱠᱷᱚᱱ ᱪᱚ ᱟᱢᱮᱢ ᱢᱮᱱᱫᱟ, ᱥᱟᱹᱫᱷᱩ ᱵᱟᱹᱵᱩ? ᱥᱟᱱᱛᱟᱞ ᱥᱚᱝ ᱡᱟᱹᱨᱩᱲ ᱠᱷᱟᱱ ᱞᱟᱹᱭ ᱵᱮᱱ᱾ ᱦᱮᱸ ᱛᱚ, ᱥᱟᱱᱛᱟᱞᱤ ᱥᱚᱝ ᱫᱚ ᱡᱟᱹᱨᱩᱲ ᱜᱮᱭᱟ᱾ ᱦᱳᱣᱟᱴᱥᱮᱯ ᱨᱮ ᱞᱟᱹᱭ ᱛᱟᱵᱚᱱ ᱢᱮ ᱥᱟᱹᱫᱷᱩ ᱵᱟᱹᱵᱩ, ᱢᱮᱱᱟᱜ ᱠᱷᱟᱱ ᱠᱚᱱᱴᱮᱠᱴ ᱢᱮ, ᱦᱳᱣᱟᱴᱥᱮᱯ ᱱᱚᱢᱵᱚᱨ ᱢᱮᱱᱟᱜᱼᱟ ᱤᱭᱟᱹᱨᱮ᱾ ᱫᱮᱣᱜᱷᱚᱨ ᱠᱷᱚᱱᱮᱢ ᱢᱮᱱᱫᱟ, ᱟᱭᱢᱟ ᱱᱟᱯᱟᱭ, ᱟᱹᱰᱤ ᱱᱟᱯᱟᱭ᱾ ᱟᱹᱞᱤᱧᱟᱜ ᱦᱳᱣᱟᱴᱥᱮᱯ ᱱᱟᱢᱵᱟᱨ ᱢᱮᱱᱟᱜᱼᱟ ᱵᱷᱤᱰᱤᱭᱳ ᱨᱮᱭᱟᱜ ᱰᱤᱥᱠᱨᱤᱯᱥᱚᱱ ᱨᱮ, ᱚᱸᱰᱮ ᱦᱳᱣᱟᱴᱥᱮᱯ ᱠᱟᱛᱮ ᱠᱚᱱᱴᱟᱠᱴ ᱛᱟᱵᱚᱱ ᱢᱮ᱾ ᱢᱩᱱᱱᱟ ᱱᱤᱢᱡᱩᱲᱤ᱾ ᱢᱩᱱᱱᱟ᱾ ᱴᱷᱤᱠ ᱜᱮᱭᱟ ᱥᱟᱹᱫᱷᱩ ᱵᱟᱹᱵᱩ, ᱠᱚᱱᱴᱟᱠᱴ ᱢᱮ ᱦᱟᱸᱜ ᱚᱸᱰᱮ ᱠᱷᱚᱱ, ᱱᱚᱣᱟ ᱞᱟᱭᱤᱵᱷ ᱵᱟᱫ ᱠᱚᱱᱴᱟᱠᱴ ᱢᱮ, ᱵᱟᱠᱷᱟᱡ ᱥᱟᱱᱛᱷᱟᱞᱤ ᱥᱚᱝ ᱠᱚ ᱢᱮᱱᱟᱜ ᱠᱷᱟᱱ ᱞᱟᱹᱭ ᱢᱮ᱾ ᱟᱫᱚ ᱫᱮᱞᱟ ᱵᱚᱱ ᱞᱟᱦᱟ ᱥᱮᱫ ᱟᱨᱦᱚᱸ ᱵᱚᱱ ᱜᱟᱞᱢᱟᱨᱟᱜᱼᱟ᱾ ᱢᱟᱱᱮ ᱠᱚᱢᱮᱱᱴ ᱨᱮᱭᱟᱜ ᱨᱤᱯᱞᱟᱭ ᱦᱚᱸ ᱡᱟᱹᱨᱩᱲ ᱜᱮᱭᱟ, ᱵᱟᱝ ᱨᱤᱯᱞᱟᱭ ᱞᱮᱠᱷᱟᱱ ᱫᱚ ᱵᱟᱯᱮ ᱵᱩᱡᱽ ᱫᱟᱲᱮᱭᱟᱜᱼᱟ, ᱦᱮᱸ ᱥᱮ ᱵᱟᱝ? ᱥᱟᱦᱮᱵ ᱨᱟᱢ, ᱟᱵᱚ ᱥᱚᱢᱟᱡᱽ ᱵᱟᱠᱷᱨᱟ ᱛᱮ ᱪᱮᱫ ᱪᱤᱠᱟ ᱦᱩᱭᱩᱜᱼᱟ? ᱟᱵᱚ ᱥᱚᱢᱟᱡᱽ ᱵᱟᱠᱷᱨᱟ ᱛᱮᱫᱚ ᱟᱵᱚ ᱡᱩᱢᱤᱫᱚᱜ ᱦᱩᱭᱩᱜᱼᱟ, ᱮᱠᱛᱟᱜ ᱦᱩᱭᱩᱜ ᱛᱟᱵᱚᱱᱟ᱾ ᱟᱨ ᱟᱵᱚ ᱥᱚᱢᱟᱡᱽ ᱨᱮ ᱛᱤᱱᱟᱹᱜ ᱵᱮᱥ ᱵᱟᱹᱲᱤᱡ ᱢᱮᱱᱟᱜ, ᱚᱱᱟ ᱠᱚ ᱪᱮᱫ ᱞᱮᱠᱟᱛᱮ ᱡᱩᱛᱩᱜᱼᱟ, ᱡᱟᱦᱟᱸ ᱵᱟᱹᱲᱤᱡᱟᱜ ᱚᱱᱟ ᱪᱮᱫ ᱞᱮᱠᱟᱛᱮ ᱡᱩᱛᱩᱜᱼᱟ, ᱚᱱᱟ ᱠᱚ ᱞᱟᱹᱜᱤᱫ ᱠᱩᱨᱩᱢᱩᱴᱩᱭ ᱦᱩᱭᱩᱜᱼᱟ᱾ ᱜᱤᱨᱤᱰᱤ ᱫᱚ ᱪᱮᱫ ᱟᱹᱛᱩ ᱫᱟᱫᱟ? ᱟᱹᱞᱤᱧ ᱦᱚᱸ ᱜᱤᱨᱤᱰᱤ ᱰᱩᱢᱨᱤ ᱠᱷᱚᱱ ᱞᱤᱧ ᱨᱚᱲ ᱮᱫᱟ᱾ ᱨᱟᱣᱚᱱ ᱦᱮᱢᱵᱨᱚᱢ, ᱰᱩᱢᱨᱤ, ᱟᱹᱞᱤᱧ ᱫᱚ ᱜᱤᱨᱤᱰᱤ, ᱠᱷᱟᱥ ᱠᱟᱨᱛᱮ ᱜᱤᱨᱤᱰᱤ ᱨᱮᱜᱮ ᱛᱟᱦᱮᱱ ᱦᱩᱭᱩᱜ ᱠᱟᱱᱟ ᱟᱹᱰᱤ ᱫᱤᱱ ᱠᱷᱚᱱ᱾ ᱟᱹᱛᱩ ᱚᱲᱟᱜ ᱫᱚ ᱦᱟᱱᱛᱮ ᱢᱮᱱᱟᱜᱼᱟ, ᱜᱟᱱᱰᱮ ᱯᱨᱚᱠᱷᱚᱸᱰ᱾ ᱯᱤᱭᱩᱥ ᱯᱩᱴᱴᱤ, ᱦᱳᱭ᱾ ᱟᱪᱪᱷᱟ, ᱴᱷᱤᱠ ᱜᱮᱭᱟ, ᱟᱵᱮᱱ ᱫᱚ ᱰᱩᱢᱨᱤ ᱠᱷᱚᱱ, ᱴᱷᱤᱠ ᱜᱮᱭᱟ᱾ ᱪᱮᱱᱮᱞ ᱧᱩᱛᱩᱢ ᱫᱚ ᱦᱩᱭᱩᱜ ᱠᱟᱱᱟ ᱢᱟᱱᱣᱟ ᱡᱩᱰᱟᱹᱥᱤ᱾ ᱟᱹᱞᱤᱧᱟᱜ ᱪᱮᱱᱮᱞ ᱧᱩᱛᱩᱢ ᱦᱩᱭᱩᱜ ᱠᱟᱱᱟ ᱢᱟᱱᱣᱟ ᱡᱩᱰᱟᱹᱥᱤ᱾ ᱟᱨᱦᱚᱸ ᱟᱞᱮᱭᱟᱜ ᱜᱨᱩᱯ ᱨᱮᱭᱟᱜ ᱧᱩᱛᱩᱢ ᱢᱮᱱᱟᱜᱼᱟ ᱰᱟᱱᱥᱟᱨ ᱨᱤᱭᱟ ᱠᱳᱞ, ᱥᱤᱞᱟ ᱢᱟᱨᱟᱱᱰᱤ ᱚᱯᱷᱤᱥᱤᱭᱟᱞ, ᱟᱠᱤᱞ ᱨᱟᱡᱽ ᱢᱩᱨᱢᱩ ᱚᱯᱷᱤᱥᱤᱭᱟᱞ᱾ ᱟᱭᱢᱟ ᱰᱷᱮᱨ ᱪᱮᱱᱮᱞ ᱢᱮᱱᱟᱜᱼᱟ, ᱩᱱᱟᱹᱜ ᱫᱚ ᱵᱟᱹᱧ ᱞᱟᱹᱭᱫᱟ ᱱᱤᱛᱚᱜ ᱫᱚ᱾ ᱡᱚᱭᱫᱤᱯ ᱢᱩᱨᱢᱩ, ᱴᱷᱤᱠ ᱜᱮᱭᱟ᱾ ᱟᱫᱚ ᱱᱚᱝᱠᱟ ᱞᱮᱠᱟᱛᱮ ᱤᱭᱩᱴᱩᱵᱽ ᱨᱮᱜᱮ ᱠᱟᱹᱢᱤ ᱦᱩᱭᱩᱜ ᱠᱟᱱᱟ ᱟᱨ ᱠᱩᱨᱩᱢᱩᱴᱩ ᱢᱮᱱᱟᱜᱼᱟ᱾ ᱟᱵᱚ ᱪᱮᱫ ᱞᱮᱠᱟᱛᱮ ᱨᱳᱡᱽᱜᱟᱨ ᱵᱚᱱ ᱧᱟᱢᱟ, ᱪᱮᱫ ᱞᱮᱠᱟᱛᱮ ᱟᱵᱚ ᱟᱨᱦᱚᱸ ᱞᱟᱦᱟ ᱥᱮᱫ ᱵᱚᱱ ᱨᱟᱠᱟᱵᱚᱜᱼᱟ, ᱱᱚᱣᱟ ᱠᱚᱜᱮ ᱵᱚᱱ ᱠᱩᱨᱩᱢᱩᱴᱩᱭᱟ᱾ ᱟᱫᱚ ᱟᱵᱚ ᱠᱚ ᱛᱟᱞᱟᱨᱮ ᱮᱠᱛᱟ ᱵᱟᱝ ᱛᱟᱦᱮᱱᱟ, ᱛᱚᱵᱮ ᱫᱚ ᱪᱮᱫ ᱦᱚᱸ ᱵᱟᱝ ᱦᱩᱭᱩᱜᱼᱟ᱾ ᱥᱚᱨᱠᱟᱨ ᱫᱚ ᱠᱷᱟᱹᱞᱤ ᱟᱵᱚᱭᱮ ᱤᱭᱩᱡᱽ ᱮᱫ ᱵᱚᱱᱟ, ᱟᱵᱚ ᱟᱹᱫᱤᱵᱟᱹᱥᱤ ᱤᱭᱩᱡᱽ ᱮᱫ ᱵᱚᱱᱟ᱾ ᱟᱵᱚᱨᱮᱱ ᱥᱚᱨᱠᱟᱨ ᱦᱚᱸ ᱟᱭᱟᱜ ᱯᱷᱟᱭᱫᱟᱭ ᱩᱴᱷᱟᱹᱣ ᱮᱫᱟ, ᱟᱵᱚ ᱞᱟᱹᱜᱤᱫ ᱫᱚ ᱩᱱᱟᱹᱜ ᱫᱚ ᱵᱟᱭ ᱪᱤᱠᱟᱹᱭᱮᱫᱟ᱾ ᱟᱵᱚ ᱵᱚᱱ ᱧᱮᱞᱮᱫ ᱠᱟᱱ ᱜᱮᱭᱟ᱾ ᱟᱫᱚ ᱚᱱᱟ ᱤᱭᱟᱹᱛᱮ ᱟᱵᱚ ᱛᱮᱜᱮ ᱪᱤᱠᱟᱹᱭ ᱦᱩᱭᱩᱜᱼᱟ, ᱟᱵᱚ ᱛᱮᱜᱮ ᱠᱮᱴᱮᱡᱚᱜ ᱦᱩᱭᱩᱜᱼᱟ, ᱟᱵᱚ ᱛᱮᱜᱮ ᱠᱩᱨᱩᱢᱩᱴᱩᱭ ᱦᱩᱭᱩᱜ ᱛᱟᱵᱚᱱᱟ᱾ ᱟᱫᱚ ᱱᱚᱝᱠᱟ ᱜᱮ ᱞᱟᱭᱤᱵᱷ ᱨᱮ ᱟᱨᱦᱚᱸ ᱦᱮᱡ ᱠᱟᱛᱮ ᱟᱯᱮ ᱠᱚ ᱥᱟᱞᱟᱜ ᱤᱧ ᱧᱟᱯᱟᱢᱚᱜᱼᱟ ᱞᱤᱧ, ᱥᱮ ᱟᱞᱮᱭᱟᱜ ᱜᱨᱩᱯ ᱨᱮᱱ ᱡᱚᱛᱚ ᱦᱚᱲ ᱧᱟᱯᱟᱢ ᱠᱟᱛᱮ ᱜᱟᱯᱟᱞ ᱢᱟᱨᱟᱜ ᱟᱵᱚᱱ ᱟᱨ ᱪᱮᱫ ᱞᱮᱠᱟ ᱛᱮᱵᱚᱱ ᱡᱩᱢᱤᱫᱚᱜᱼᱟ, ᱚᱱᱟ ᱠᱚᱦᱚᱸ ᱵᱚᱱ ᱜᱟᱯᱟᱞ ᱢᱟᱨᱟᱜᱼᱟ᱾ ᱟᱫᱚ ᱛᱤᱦᱤᱧ ᱱᱚᱣᱟ ᱠᱚ ᱠᱟᱛᱷᱟ ᱦᱟᱸᱜ ᱢᱤᱴᱤᱝ ᱨᱮᱦᱚᱸ ᱪᱟᱨᱪᱟ ᱦᱩᱭᱩᱜᱼᱟ᱾ ᱟᱨ ᱠᱩᱨᱩᱢᱩᱴᱩ ᱢᱮᱱᱟᱜᱼᱟ 2025 ᱨᱮ, ᱠᱩᱨᱩᱢᱩᱴᱩ ᱢᱮᱱᱟᱜᱼᱟ 2025 ᱨᱮ ᱦᱟᱸᱜ ᱯᱨᱳᱜᱨᱟᱢ ᱞᱮ ᱫᱚᱦᱚᱭᱟ ᱯᱟᱥᱮᱡ᱾ ᱚᱠᱟ ᱢᱟᱹᱦᱱᱟᱹ, ᱚᱠᱟ ᱫᱤᱱ, ᱚᱱᱟ ᱫᱚ ᱦᱟᱸᱜ ᱵᱟᱫᱽ ᱨᱮ ᱞᱟᱹᱭᱚᱜᱚᱜᱼᱟ᱾ ᱟᱨ ᱢᱤᱫᱴᱮᱱ ᱵᱤᱥᱟᱞ ᱨᱩᱯ ᱨᱮᱭᱟᱜ ᱢᱤᱴᱤᱝ ᱫᱚᱦᱚᱭ ᱦᱩᱭᱩᱜᱼᱟ ᱟᱵᱚ ᱮᱠᱮᱱ ᱟᱹᱫᱤᱵᱟᱹᱥᱤ ᱠᱚ ᱵᱟᱠᱷᱨᱟ ᱛᱮ᱾ ᱟᱫᱚ ᱚᱱᱟ ᱢᱤᱴᱤᱝ ᱨᱮ ᱛᱤᱱᱟᱹᱜ ᱦᱚᱲ ᱯᱮ ᱵᱟᱲᱟᱭ ᱛᱟᱵᱚᱱᱟ ᱦᱟᱸᱜ, ᱟᱯᱮ ᱦᱤᱡᱩᱜ ᱨᱮᱭᱟᱜ ᱯᱮ ᱠᱩᱨᱩᱢᱩᱴᱩᱭ ᱛᱟᱵᱚᱱᱟ᱾ ᱟᱨ ᱱᱤᱛᱚᱜ ᱡᱟᱦᱟᱸ ᱮᱞᱟᱠᱟ ᱨᱮ ᱟᱵᱚ ᱟᱹᱫᱤᱵᱟᱹᱥᱤ ᱠᱚ ᱛᱟᱞᱟᱨᱮ ᱱᱟᱦᱟᱪᱟᱨ ᱦᱩᱭᱩᱜ ᱠᱟᱱ, ᱵᱟᱰᱟᱭ ᱞᱮᱠᱷᱟᱡ ᱵᱚᱱ ᱚᱸᱰᱮ ᱫᱚᱵᱚᱱ ᱪᱟᱞᱟᱜ ᱜᱮᱭᱟ ᱟᱨ ᱯᱳᱸᱪᱷᱟᱜ ᱛᱟᱵᱚᱱ ᱯᱮ᱾ ᱟᱨ ᱟᱞᱮ ᱠᱚᱦᱚᱸ ᱞᱮ ᱯᱳᱸᱪᱷᱟᱜ ᱠᱟᱱ ᱜᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱟᱫᱚ ᱟᱹᱰᱤᱜᱟᱱ ᱥᱚᱢᱚᱭ ᱦᱚᱸ ᱦᱩᱭᱱᱟ᱾ ᱟᱫᱚ ᱱᱚᱣᱟ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱫᱚ ᱱᱚᱰᱮ ᱜᱮ ᱟᱹᱞᱤᱧ ᱞᱤᱧ ᱢᱩᱪᱟᱹᱫ ᱮᱫ ᱠᱟᱱᱟ᱾ ᱥᱟᱦᱮᱵᱽ ᱨᱟᱢ, ᱟᱢ ᱞᱟᱥᱴ ᱨᱮ ᱢᱤᱫᱴᱮᱱ ᱮᱢ ᱠᱚᱢᱮᱱᱴ ᱠᱟᱫᱟ, ᱟᱵᱚ ᱦᱚᱲ ᱫᱚ ᱪᱮᱫᱟᱜ ᱠᱚ ᱥᱟᱱᱛᱟ ᱵᱚᱱᱟ, ᱯᱚᱨᱡᱟᱹᱛ ᱨᱮᱱ ᱦᱚᱲ ᱠᱚᱫᱚ ᱟᱨ? ᱟᱢᱟᱜ ᱠᱚᱢᱮᱱᱴ ᱨᱮᱭᱟᱜ ᱢᱚᱡᱽ ᱵᱟᱹᱧ ᱵᱩᱡᱷᱟᱹᱣ ᱞᱮᱫᱟ᱾ ᱟᱫᱚ ᱮᱱᱛᱮᱦᱚᱸ ᱢᱮᱱᱫᱟᱹᱧ, ᱪᱮᱫᱟᱜ ᱠᱚ ᱥᱟᱱᱛᱟᱣᱮᱫ ᱵᱚᱱᱟ, ᱚᱱᱟ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱟᱵᱚ ᱵᱚᱱ ᱧᱮᱞᱮᱫ ᱠᱚᱣᱟ, ᱥᱟᱱᱛᱟᱣᱮᱫ ᱵᱚᱱᱟ ᱠᱚ, ᱯᱟᱨᱮᱥᱟᱱᱮᱫ ᱵᱚᱱᱟ ᱠᱚ, ᱡᱟᱹᱢᱤᱱ ᱠᱚ ᱦᱟᱲᱟᱯᱮᱫ ᱛᱟᱵᱚᱱᱟ, ᱫᱟᱞᱮᱫ ᱵᱚᱱᱟ ᱠᱚ, ᱜᱚᱡᱮᱫ ᱵᱚᱱᱟ ᱠᱚ, ᱟᱭᱢᱟ ᱠᱤᱪᱷᱩ ᱠᱚ ᱠᱟᱹᱢᱤᱭᱮᱫᱟ ᱟᱵᱚ ᱟᱹᱫᱤᱵᱟᱹᱥᱤ ᱠᱚ ᱥᱟᱞᱟᱜ᱾ ᱟᱵᱚ ᱵᱚᱱ ᱧᱮᱞᱮᱫ ᱠᱚᱣᱟ᱾ ᱪᱮᱫᱟᱜ ᱥᱮ ᱟᱵᱚᱨᱮ ᱡᱩᱢᱤᱫ ᱵᱟᱹᱱᱩᱜᱼᱟ, ᱮᱠᱛᱟ ᱵᱟᱹᱱᱩᱜᱼᱟ᱾ ᱡᱟᱦᱟᱸᱭ ᱦᱚᱲ ᱢᱟᱱᱞᱤᱭᱟ ᱜᱮᱨ ᱟᱹᱫᱤᱵᱟᱹᱥᱤ, ᱢᱤᱫᱴᱮᱱ ᱦᱚᱲ ᱥᱮ ᱟᱹᱫᱤᱵᱟᱹᱥᱤᱭᱮ ᱡᱟᱦᱟᱱᱟᱜ ᱮ ᱢᱮᱛᱟᱭ ᱠᱟᱱ ᱠᱷᱟᱡ, ᱡᱟᱦᱟᱱᱟᱜ ᱡᱟᱦᱟᱸ ᱡᱟᱭᱜᱟ ᱨᱮᱜᱮ ᱥᱟᱵ ᱟᱠᱟᱫᱮ ᱠᱷᱟᱱ, ᱟᱵᱚ ᱩᱱᱤ ᱵᱚᱱ ᱧᱮᱞᱮ ᱠᱟᱱ ᱨᱮᱦᱚᱸ ᱚᱸᱰᱮ ᱫᱚ ᱵᱟᱵᱚᱱ ᱥᱩᱨᱩᱜᱼᱟ᱾ ᱢᱮᱱ ᱵᱚᱱ, "ᱟᱨᱮ, ᱩᱱᱤ ᱦᱚᱲ ᱠᱟᱱᱟᱭ, ᱡᱟᱦᱟᱱᱟᱜ ᱮ ᱜᱟᱹᱞᱛᱤ ᱠᱟᱫᱟ, ᱩᱱᱤ ᱫᱚ ᱫᱟᱞ ᱦᱚᱪᱚ ᱠᱚ ᱥᱮ ᱛᱚᱞ ᱦᱚᱪᱚ ᱠᱚ᱾" ᱟᱫᱚ ᱚᱱᱠᱟ ᱫᱚ ᱵᱟᱝ ᱪᱮᱫ ᱡᱟᱹᱨᱩᱲ ᱠᱟᱱᱟ᱾ ᱟᱢ ᱡᱩᱫᱤᱢ ᱧᱮᱞ ᱠᱮᱫᱮᱭᱟ, ᱩᱱᱤ ᱟᱯᱱᱟᱨ ᱦᱚᱲ ᱠᱟᱱᱟᱭ, ᱟᱯᱱᱟᱨ ᱡᱟᱹᱛ ᱠᱟᱱᱟᱭ, ᱟᱯᱱᱟᱨ ᱵᱷᱟᱭ ᱠᱟᱱᱟᱭ, ᱛᱚᱵᱮ ᱫᱚ ᱚᱸᱰᱮ ᱥᱩᱨ ᱠᱟᱛᱮ ᱠᱩᱞᱤ ᱫᱚᱨᱠᱟᱨ, ᱥᱮ ᱫᱟᱞᱮ ᱠᱟᱱ ᱠᱷᱟᱡ ᱠᱚ ᱵᱟᱧᱪᱟᱣ ᱫᱚᱨᱠᱟᱨ, ᱩᱱᱤ ᱢᱮᱛᱟᱣ ᱠᱚ ᱫᱚᱨᱠᱟᱨ, "ᱦᱟᱯᱳᱭ, ᱪᱮᱫ ᱠᱟᱛᱷᱟ ᱠᱟᱱᱟ ᱵᱟᱝ ᱠᱟᱱᱟ, ᱯᱟᱹᱦᱤᱞ ᱵᱩᱡᱷᱟᱹᱣ ᱞᱮᱯᱮ, ᱚᱠᱚᱭᱴᱟᱜ ᱪᱮᱫ ᱮ ᱜᱟᱹᱞᱛᱤ ᱠᱟᱫᱟ, ᱚᱱᱟ ᱱᱚᱰᱮ ᱧᱮᱞ ᱩᱨᱩᱢ ᱫᱚᱨᱠᱟᱨ, ᱛᱚᱵᱮ ᱜᱮ ᱞᱟᱦᱟ ᱥᱮᱫ ᱫᱚ ᱡᱟᱦᱟᱱ ᱪᱤᱠᱟᱭ ᱫᱚᱨᱠᱟᱨ᱾" ᱟᱫᱚ ᱟᱵᱚ ᱵᱚᱱ ᱤᱜᱱᱳᱨᱮᱫ ᱠᱟᱱᱟ᱾ ᱱᱚᱜᱼᱚᱭ ᱱᱚᱣᱟ ᱠᱚᱜᱮ ᱠᱟᱹᱴᱤᱡ ᱠᱟᱹᱴᱤᱡ ᱠᱟᱛᱷᱟ ᱵᱚᱱ ᱤᱜᱱᱳᱨ ᱮᱫᱟ᱾ ᱟᱵᱚ ᱟᱯᱱᱟᱨ ᱡᱟᱹᱛ ᱥᱮ ᱟᱯᱱᱟᱨ ᱵᱚᱭᱦᱟ ᱞᱟᱹᱜᱤᱫ ᱵᱟᱵᱚᱱ᱾ ᱡᱚᱭᱫᱤᱯ ᱢᱩᱨᱢᱩ, ᱴᱷᱤᱠ ᱜᱮᱢ ᱞᱟᱹᱭ ᱠᱮᱫᱟ ᱫᱟ᱾ ᱦᱳᱭ, ᱱᱚᱣᱟ ᱠᱚ ᱠᱟᱛᱷᱟ ᱜᱮ ᱟᱵᱚ ᱵᱚᱱ ᱧᱮᱞᱟ᱾ ᱟᱛᱩ ᱨᱮ, ᱵᱟᱡᱟᱨ ᱨᱮ, ᱥᱟᱦᱟᱨ ᱨᱮ, ᱡᱟᱦᱟᱸ ᱨᱮᱜᱮ ᱟᱵᱚᱨᱮᱱ ᱟᱹᱫᱤᱵᱟᱹᱥᱤ ᱵᱚᱭᱦᱟ ᱠᱚ ᱥᱟᱞᱟᱜ ᱡᱷᱚᱜᱽᱲᱟ ᱦᱩᱭᱩᱜ ᱠᱟᱱ ᱠᱷᱟᱡ, ᱟᱵᱚ ᱫᱚᱵᱚᱱ ᱥᱟᱭᱤᱰ ᱪᱟᱞᱟᱜᱼᱟ᱾ ᱤᱧ ᱢᱮᱱᱫᱟ, ᱦᱩᱭ ᱫᱟᱲᱮᱭᱟᱜᱼᱟ ᱟᱵᱚᱨᱮᱱᱮ ᱜᱟᱹᱞᱛᱤ ᱠᱟᱫᱟ, ᱢᱮᱱᱠᱷᱟᱱ ᱩᱱᱤ ᱵᱟᱧᱪᱟᱣᱮ ᱛᱚ ᱫᱚᱨᱠᱟᱨ᱾ ᱜᱟᱹᱞᱛᱤ ᱠᱟᱜ ᱠᱷᱟᱡ ᱫᱚ ᱚᱱᱟ ᱨᱮᱭᱟᱜ ᱫᱚ ᱵᱤᱪᱟᱹᱨ ᱢᱮᱱᱟᱜᱼᱟ, ᱟᱪᱟᱨ ᱢᱮᱱᱟᱜᱼᱟ, ᱠᱟᱹᱱᱩᱱ ᱢᱮᱱᱟᱜᱼᱟ, ᱠᱳᱨᱴ ᱠᱟᱪᱟᱦᱟᱨᱤ ᱢᱮᱱᱟᱜᱼᱟ, ᱟᱫᱟᱞᱚᱛ ᱢᱮᱱᱟᱜᱼᱟ᱾ ᱟᱫᱚ ᱟᱢ ᱪᱮᱫ ᱩᱱᱤ ᱤᱜᱱᱳᱨ ᱠᱟᱛᱮᱢ ᱪᱟᱞᱟᱜᱼᱟ? ᱱᱚᱣᱟ ᱫᱚ ᱟᱵᱚᱣᱟᱜ ᱮᱠᱛᱟ ᱨᱮᱭᱟᱜ ᱯᱨᱚᱛᱤᱠ ᱫᱚ ᱵᱟᱝ ᱠᱟᱱᱟ, ᱡᱩᱢᱤᱫ ᱨᱮᱭᱟᱜ ᱯᱨᱚᱛᱤᱠ ᱫᱚ ᱵᱟᱝ ᱠᱟᱱᱟ᱾ ᱟᱵᱚ ᱫᱚ ᱱᱚᱝᱠᱟ ᱛᱮᱫᱚ ᱵᱚᱱ, ᱱᱚᱜᱼᱚᱭ ᱱᱚᱣᱟ ᱨᱮᱜᱮ ᱟᱵᱚ ᱫᱚᱵᱚᱱ ᱵᱷᱤᱱᱟᱹ ᱵᱷᱤᱱᱤᱜ ᱠᱟᱱᱟ᱾ ᱟᱨ ᱱᱚᱝᱠᱟ ᱤᱭᱟᱹ ᱛᱮᱜᱮ ᱟᱵᱚ ᱯᱚᱥᱲᱟᱭᱮᱫ ᱵᱚᱱᱟ ᱠᱚ ᱯᱚᱨᱡᱟᱹᱛ᱾ ᱜᱮᱨ ᱟᱹᱫᱤᱵᱟᱹᱥᱤ ᱟᱵᱚ ᱫᱚᱠᱚ ᱪᱤᱠᱟᱹᱭᱮᱫ ᱵᱚᱱᱟ? ᱯᱚᱥᱲᱟᱭᱮᱫ ᱵᱚᱱᱟ ᱠᱚ᱾ ᱟᱨ ᱟᱵᱚ ᱟᱯᱱᱟᱨ ᱟᱯᱱᱟᱨ ᱨᱮᱜᱮ ᱦᱟᱱᱟ ᱱᱟᱣᱟ ᱞᱟᱹᱭ ᱠᱟᱛᱮ ᱠᱚ ᱯᱷᱩᱴ ᱰᱟᱞᱳ ᱨᱟᱡᱽ ᱠᱟᱨᱚ, ᱚᱱᱠᱟ ᱠᱚ ᱠᱟᱹᱢᱤᱭᱮᱫ ᱠᱟᱱᱟ᱾ ᱟᱫᱚ ᱱᱚᱝᱠᱟ ᱫᱚ ᱵᱟᱝ ᱫᱚᱨᱠᱟᱨ ᱠᱟᱱᱟ᱾ ᱱᱚᱣᱟ ᱠᱚᱜᱮ ᱛᱷᱚᱲᱟ ᱜᱟᱱ ᱢᱟ ᱡᱚᱦᱟᱨ ᱜᱮ, ᱟᱵᱮᱱᱟᱜ ᱱᱚᱢᱵᱚᱨ ᱮᱢᱚᱜ ᱵᱮᱱ᱾ ᱱᱚᱢᱵᱚᱨ ᱫᱚ ᱰᱤᱥᱠᱨᱤᱯᱥᱚᱱ ᱨᱮ ᱢᱮᱱᱟᱜᱼᱟ, ᱟᱨ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮᱭᱟᱜ ᱯᱨᱚᱛᱮᱠ ᱵᱷᱤᱰᱤᱭᱳ ᱨᱮᱭᱟᱜ ᱰᱤᱥᱠᱨᱤᱯᱥᱚᱱ ᱨᱮ ᱢᱳᱵᱟᱭᱤᱞ ᱱᱚᱢᱵᱚᱨ ᱢᱮᱱᱟᱜᱼᱟ, ᱦᱳᱣᱟᱴᱥᱮᱯ ᱱᱚᱢᱵᱚᱨ ᱢᱮᱱᱟᱜᱼᱟ, ᱥᱟᱱᱟᱢᱟᱜ ᱢᱮᱱᱟᱜᱼᱟ᱾ ᱟᱨ ᱱᱚᱣᱟ ᱞᱟᱭᱤᱵᱷ ᱥᱮᱥᱚᱱ ᱵᱷᱤᱰᱤᱭᱳ ᱨᱮᱭᱟᱜ, ᱞᱟᱭᱤᱵᱷ ᱥᱮᱥᱚᱱ ᱵᱷᱤᱰᱤᱭᱳ ᱨᱮᱭᱟᱜ ᱰᱤᱥᱠᱨᱤᱯᱥᱚᱱ ᱨᱮᱦᱚᱸ ᱢᱮᱱᱟᱜᱼᱟ᱾ ᱛᱚᱵᱮ ᱴᱷᱤᱠ ᱜᱮᱭᱟ, ᱢᱟ ᱱᱤᱛᱚᱜ ᱫᱚ ᱤᱱᱠᱟᱹ ᱜᱮᱵᱚᱱ ᱜᱟᱞᱢᱟᱨᱟᱜ ᱠᱟᱱᱟ, ᱟᱹᱰᱤ ᱜᱟᱱ ᱥᱚᱢᱚᱭ ᱦᱩᱭᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ ᱟᱹᱞᱤᱧ ᱥᱮᱫ ᱠᱷᱚᱱ᱾ ᱵᱟᱭ ᱵᱟᱭ, ᱢᱚᱡᱽ ᱛᱮ ᱛᱮᱦᱮᱧᱟᱜ ᱫᱤᱱ ᱛᱟᱦᱮᱱ ᱛᱟᱯᱮ ᱢᱟ᱾ क्या तुम हंस रहे हो?